ᱢᱤᱫᱴᱮᱡ ᱠᱟᱛᱷᱟ ᱤᱧ ᱠᱩᱞᱤ ᱢᱮᱭᱟ, ᱟᱪᱪᱷᱟᱢ ᱞᱟᱹᱭᱟ ᱥᱮ ᱵᱟᱢ ᱞᱟᱹᱭ ᱫᱟᱲᱮᱭᱟᱜᱼᱟ, ᱚᱱᱟ ᱛᱚ ᱟᱢ, ᱟᱪᱪᱷᱟ, ᱩᱱᱟᱹᱜ ᱯᱮ ᱚᱞ ᱯᱟᱲᱦᱟᱣ ᱟᱠᱟᱱ ᱛᱟᱵᱚᱱᱟ, ᱵᱟᱲᱤᱭᱟ ᱡᱩᱜᱽ ᱮᱢ ᱯᱟᱲᱦᱟᱣ ᱠᱟᱱᱟ, ᱚᱞ ᱯᱟᱲᱦᱟᱣ ᱟᱠᱟᱱ ᱜᱮᱭᱟ, ᱛᱷᱚᱲᱟ ᱵᱚᱦᱩᱛ ᱱᱚᱞᱮᱡᱽ ᱵᱟᱲᱤᱭᱟ ᱢᱮᱱᱟᱜ ᱛᱟᱢᱟ ᱟᱢᱟᱜ, ᱛᱚ ᱱᱤᱭᱟᱹ ᱱᱟᱥᱮᱭᱟᱜ ᱪᱮᱫᱟᱜ ᱵᱟᱯᱮ ᱵᱩᱡᱷᱟᱹᱣ ᱮᱫᱟ? ᱟᱵᱚᱣᱟᱜ ᱫᱚ ᱢᱤᱫᱴᱮᱱ ᱵᱮᱵᱚᱥᱛᱷᱟ ᱦᱮᱱᱟᱜ ᱛᱟᱵᱚᱱᱟ, ᱵᱮᱵᱚᱥᱛᱷᱟ ᱞᱮᱠᱟᱛᱮ ᱢᱤᱫᱴᱮᱱ ᱢᱟᱹᱡᱷᱤ ᱯᱨᱚᱛᱷᱟ ᱦᱮᱱᱟᱜ ᱛᱟᱵᱚᱱᱟ, ᱢᱟᱹᱡᱷᱤ ᱛᱷᱟᱱ, ᱡᱟᱦᱮᱨ ᱛᱷᱟᱱ ᱦᱮᱱᱟᱜ ᱛᱟᱵᱚᱱᱟ, ᱢᱟᱨᱟᱝ ᱵᱩᱨᱩ, ᱡᱟᱦᱮᱨ ᱟᱭᱳ ᱠᱚ ᱢᱮᱱᱟᱜ ᱠᱚ ᱛᱟᱵᱚᱱᱟ, ᱱᱩᱠᱩ ᱠᱚᱫᱚ ᱪᱮᱫᱟᱜ ᱯᱮ ᱦᱤᱲᱤᱧᱮᱫ ᱠᱚᱣᱟ? ᱮᱴᱟᱜ ᱤᱥᱟᱹᱭ ᱦᱚᱲ ᱥᱟᱛᱮ ᱡᱩᱫᱤ ᱨᱚᱯᱚᱲ ᱠᱷᱟᱡ ᱵᱟᱝ, ᱡᱷᱟᱜᱽᱲᱟ ᱴᱷᱟᱠᱟ ᱫᱚ ᱵᱟᱝ, ᱤᱧ ᱥᱟᱛᱮ ᱵᱟᱝ ᱡᱷᱟᱜᱽᱲᱟ ᱫᱟᱲᱮᱭᱟᱜᱼᱟ᱾ ᱪᱮᱫᱟᱜ? ᱤᱧ ᱟᱯᱟᱱ ᱟᱹᱯᱤᱱ ᱜᱩᱱᱟᱹᱱ ᱛᱮᱜᱮ ᱟᱵᱚ ᱵᱚᱱ ᱦᱟᱹᱴᱤᱧ ᱟᱠᱟᱱᱟ᱾ ᱦᱮᱸ, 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 ᱱᱚᱜᱼᱚ ᱱᱤᱭᱟᱹ ᱜᱮ, ᱦᱮᱸ, ᱟᱨ ᱵᱟᱝ, ᱮᱠᱡᱟᱢᱯᱟᱞ ᱛᱮ ᱟᱢᱤᱧ ᱞᱟᱹᱭᱟᱢ, ᱢᱩᱥᱞᱟᱹ ᱧᱮᱞ ᱠᱚᱢ ᱪᱮᱫᱟᱜ ᱵᱟᱠᱚ ᱦᱟᱹᱴᱤᱧᱚᱜ ᱠᱟᱱᱟ, ᱥᱤᱠᱷ ᱧᱮᱞ ᱠᱚᱢ ᱪᱮᱫᱟᱜ ᱵᱟᱠᱚ ᱦᱟᱹᱴᱤᱧᱚᱜ ᱠᱟᱱᱟ, ᱟᱨ ᱱᱩᱠᱩ ᱵᱳᱫᱷ ᱧᱮᱞ ᱠᱚᱢ ᱪᱮᱫᱟᱜ ᱵᱟᱠᱚ ᱦᱟᱹᱴᱤᱧᱚᱜ ᱠᱟᱱᱟ, ᱡᱮᱱ ᱧᱮᱞ ᱠᱚᱢ ᱪᱮᱫᱟᱜ ᱵᱟᱠᱚ ᱦᱟᱹᱴᱤᱧᱚᱜ ᱠᱟᱱᱟ, ᱟᱵᱚ ᱦᱚᱲ ᱟᱹᱫᱤᱵᱟᱹᱥᱤ ᱜᱮ ᱪᱮᱫᱟᱜ ᱵᱚᱱ ᱦᱟᱹᱴᱤᱧᱚᱜ ᱠᱟᱱᱟ? ᱠᱟᱹᱦᱤ ᱱᱟ ᱠᱟᱹᱦᱤ ᱧᱮᱞ ᱧᱟᱢᱚᱜ ᱠᱟᱱᱟ ᱟᱵᱚ ᱴᱷᱮᱡ ᱜᱩᱱᱟᱹᱱ ᱠᱚᱢ ᱜᱮ ᱛᱟᱵᱚᱱᱟ᱾ ᱦᱮᱸ, ᱡᱚᱦᱟᱨ ᱜᱮ ᱥᱟᱱᱟᱢ ᱠᱚ᱾ ᱱᱤᱭᱟᱹ ᱤᱥᱟᱹᱭ ᱦᱚᱲ ᱵᱟᱨᱮᱛᱮ ᱠᱩᱪ ᱤᱧᱟᱹᱜ ᱵᱷᱤᱰᱤᱭᱳ ᱵᱮᱱᱟᱣ ᱨᱮᱱᱟᱜ ᱠᱳᱭ ᱢᱟᱠᱥᱚᱫ ᱤᱭᱟᱹ ᱵᱟᱝ ᱛᱟᱦᱮᱸ ᱠᱟᱱᱟ, ᱥᱮ ᱪᱮᱫᱟᱜ ᱤᱧ ᱵᱟᱹᱜᱤ ᱧᱚᱜ ᱮᱫᱟ ᱤᱥᱟᱹᱭ ᱦᱚᱲ ᱵᱮᱱᱟᱣ ᱵᱟᱨᱮᱛᱮ ᱵᱷᱤᱰᱤᱭᱳ ᱵᱮᱱᱟᱣ᱾ ᱛᱚ ᱢᱤᱫᱴᱮᱱ ᱦᱚᱲᱮ ᱯᱷᱳᱱ ᱠᱟᱣᱫᱤᱧᱟ, ᱟᱹᱰᱤ ᱢᱚᱡᱽ ᱤᱥᱟᱹᱭ ᱵᱚᱭᱦᱟ ᱠᱟᱱ ᱜᱮᱭᱟᱭ᱾ ᱛᱚ ᱩᱱᱤ ᱟᱹᱰᱤ ᱢᱚᱡᱽ ᱢᱚᱡᱽ ᱮ ᱜᱟᱞᱢᱟᱨᱟᱣ ᱠᱮᱫᱟ, ᱟᱨ ᱠᱚ ᱞᱮᱠᱟ ᱡᱷᱟᱜᱽᱲᱟ ᱞᱮᱠᱟ ᱫᱚ ᱵᱟᱭ ᱜᱟᱞᱢᱟᱨᱟᱣ ᱞᱮᱫᱟ, ᱢᱚᱡᱽ ᱢᱚᱡᱽ ᱠᱟᱛᱷᱟ ᱜᱮᱞᱤᱧ ᱜᱟᱞᱢᱟᱨᱟᱣ ᱠᱮᱫᱟ, ᱞᱮᱠᱤᱱ ᱟᱹᱰᱤ ᱥᱟᱱᱛᱤ ᱛᱮ᱾ ᱟᱨ ᱠᱚ ᱦᱚᱲ ᱤᱥᱟᱹᱭ ᱦᱚᱲ ᱥᱚᱸᱜᱮ ᱤᱧ ᱜᱟᱞᱢᱟᱨᱟᱣ ᱠᱮᱫᱟ, ᱞᱮᱠᱤᱱ ᱩᱱᱠᱩ ᱮᱜᱮᱨ ᱥᱮ ᱵᱟᱹᱲᱤᱡ ᱵᱟᱹᱲᱤᱡ ᱥᱚᱵᱫᱚ ᱠᱚ ᱤᱭᱩᱡᱟ, ᱴᱷᱤᱠ ᱜᱮᱭᱟ᱾ ᱟᱨ ᱞᱮᱠᱤᱱ ᱱᱩᱭ ᱤᱥᱟᱹᱭ ᱵᱚᱭᱦᱟ ᱫᱚ ᱟᱹᱰᱤ ᱢᱚᱡᱽ ᱮ ᱜᱟᱞᱢᱟᱨᱟᱣ ᱠᱮᱫᱟ, ᱪᱮᱫ ᱠᱚ ᱜᱟᱞᱢᱟᱨᱟᱣ ᱠᱮᱫᱟ ᱯᱩᱨᱟᱹ ᱟᱸᱡᱚᱢ ᱯᱮ, ᱛᱚᱵᱮ ᱵᱚᱱ ᱵᱩᱡᱷᱟᱹᱣ ᱫᱟᱲᱮᱭᱟᱜᱼᱟ᱾ ᱟᱨ ᱟᱹᱰᱤ ᱢᱚᱡᱽ ᱢᱚᱡᱽ ᱠᱟᱛᱷᱟ ᱜᱟᱞᱢᱟᱨᱟᱣ ᱦᱩᱭ ᱠᱟᱱᱟ᱾ ᱢᱟ ᱛᱚᱵᱮ᱾ ᱦᱮᱸ, ᱦᱮᱸ, ᱪᱮᱫ ᱟᱵᱮᱱ ᱥᱟᱛᱮ ᱱᱟᱥᱮᱭᱟᱜ ᱞᱤᱧ ᱨᱚᱯᱚᱲ ᱫᱟᱲᱮᱭᱟᱜᱼᱟ? ᱥᱚᱢᱚᱭ ᱢᱮᱱᱟᱜ ᱛᱟᱵᱮᱱᱟ ᱟᱵᱮᱱᱟᱜ? ᱦᱮᱸ, ᱨᱚᱲ ᱵᱮᱱ᱾ ᱚᱠᱟ ᱠᱷᱚᱡ ᱟᱢ ᱫᱚ? ᱚᱱᱟ ᱤᱭᱟᱹ ᱠᱷᱚᱡ, ᱵᱚᱨᱫᱷᱚᱢᱟᱱ ᱡᱤᱞᱟᱹ ᱠᱷᱚᱡ᱾ ᱦᱮᱸ, ᱨᱚᱲ ᱵᱮᱱ ᱜᱚᱢᱠᱮ᱾ ᱵᱟᱝ, ᱠᱟᱹᱴᱤᱡ ᱴᱟᱭᱤᱢ ᱢᱮᱱᱟᱜ ᱛᱟᱵᱮᱱ ᱜᱮᱭᱟ ᱥᱮ? ᱦᱮᱸ, ᱨᱚᱲ ᱵᱮᱱ ᱮᱱᱛᱮ᱾ ᱴᱟᱭᱤᱢ ᱢᱮᱱᱟᱜ ᱜᱮᱭᱟ, ᱨᱚᱲ ᱵᱮᱱ᱾ ᱦᱮᱸ, ᱱᱤᱛᱚᱜ ᱢᱟ ᱚᱠᱟᱨᱮ ᱢᱮᱱᱟᱜ ᱵᱮᱱ? ᱵᱟᱡᱟᱨ ᱥᱮ ᱚᱠᱟᱨᱮ ᱜᱟᱹᱰᱤ ᱠᱚ ᱥᱟᱰᱮ ᱠᱟᱱ? ᱦᱮᱸ, ᱥᱟᱰᱮ ᱢᱟ ᱥᱟᱰᱮ ᱠᱟᱱ ᱜᱮ, ᱜᱟᱹᱰᱤ ᱫᱚᱢ ᱪᱮᱠᱟᱭᱟ, ᱦᱤᱡᱩᱜ ᱪᱟᱞᱟᱜ ᱨᱮᱜᱮ ᱛᱟᱦᱮᱱᱟ᱾ ᱟᱫᱚ ᱩᱱᱤ ᱦᱚᱲ ᱵᱮᱱ ᱢᱮᱛᱟᱭ ᱠᱟᱱᱟ ᱡᱮ, ᱢᱟᱥᱮ ᱤᱥᱟᱹᱭ ᱫᱷᱚᱨᱢᱚ ᱱᱤᱭᱮ ᱤᱧ ᱴᱷᱮᱱ ᱦᱤᱡᱩᱜ ᱢᱮ, ᱢᱟ, ᱵᱚᱞᱮ ᱵᱮᱱ ᱢᱮᱛᱟ ᱫᱮᱭᱟ, ᱢᱟ ᱤᱥᱟᱹᱭ ᱫᱷᱚᱨᱢᱚ ᱱᱤᱭᱮ ᱤᱧ ᱴᱷᱮᱱ ᱦᱤᱡᱩᱜ ᱢᱮ, ᱢᱟ ᱤᱥᱟᱹᱭ ᱫᱷᱚᱨᱢᱚ ᱱᱤᱭᱮ ᱢᱟ ᱠᱩᱠᱞᱤ ᱠᱚ ᱨᱟᱠᱟᱵ ᱢᱮ᱾ ᱪᱟᱧ ᱧᱩ ᱦᱚᱪᱚ ᱢᱮᱭᱟ ᱥᱮ ᱵᱟᱹᱧ ᱧᱩ ᱦᱚᱪᱚ ᱢᱮᱭᱟ ᱥᱮ ᱵᱟᱝ? ᱟᱫᱚ ᱩᱱᱤ ᱦᱚᱲᱮ ᱠᱚᱢᱮᱱᱴ ᱟᱫ ᱵᱮᱱᱟᱭ᱾ ᱩᱱᱤ ᱫᱚ ᱪᱮᱫ ᱞᱮᱠᱟᱱᱮ ᱛᱟᱦᱮᱸ ᱠᱟᱱᱟ? ᱪᱮᱫ ᱞᱮᱠᱟᱱᱮ ᱛᱟᱦᱮᱸ ᱠᱟᱱᱟ? ᱦᱮᱸ, ᱪᱮᱫ ᱞᱮᱠᱟ ᱵᱚᱞᱮ ᱤᱥᱟᱹᱭ ᱦᱚᱲ ᱛᱚ ᱵᱚᱞᱮ ᱤᱥᱟᱹᱭ ᱦᱚᱲ ᱜᱮ, ᱟᱫᱚ ᱱᱟᱣᱟ ᱜᱮᱭᱟᱭ ᱥᱮ ᱤᱭᱟᱹ ᱜᱮᱭᱟᱭ, ᱩᱱᱤ ᱛᱤᱥ ᱨᱮᱱ ᱢᱟᱨᱮ ᱦᱚᱲ ᱠᱟᱱᱟᱭ? ᱡᱚ ᱩᱱᱤᱭᱟᱜ ᱦᱟᱣ ᱵᱷᱟᱣ ᱛᱮ ᱢᱮᱱᱟᱜ ᱡᱚ ᱩᱱᱤ ᱤᱥᱟᱹᱭ ᱦᱚᱲ ᱠᱟᱱᱟᱭ, ᱠᱟᱴᱴᱟᱨ ᱜᱮᱭᱟᱭ᱾ ᱠᱟᱴᱴᱟᱨ ᱜᱮ ᱵᱟᱝ, ᱵᱚᱞᱮ ᱢᱟᱨᱮ ᱜᱮᱭᱟᱭ ᱥᱮ ᱩᱱᱤ ᱦᱚᱭᱛᱳ ᱩᱱᱤ ᱫᱚ ᱢᱟᱨᱮ ᱜᱮᱭᱟ ᱥᱮ ᱵᱟᱹᱧ ᱢᱟᱨᱮ ᱵᱟᱹᱧ ᱵᱟᱲᱟᱭᱟ, ᱞᱮᱠᱤᱱ ᱩᱱᱤ ᱤᱥᱟᱹᱭ ᱠᱟᱴᱴᱟᱨ ᱠᱟᱱᱟᱭ᱾ ᱚ, ᱤᱥᱟᱹᱭ ᱠᱟᱴᱴᱟᱨ ᱠᱟᱱᱟᱭ᱾ ᱦᱳᱭ᱾ ᱦᱮᱸ, ᱟᱫᱚ ᱟᱪᱪᱷᱟ, ᱧᱮᱞ ᱢᱮ, ᱵᱤᱜᱽᱜᱟᱱ ᱞᱮᱠᱟ ᱛᱮᱦᱚᱸ ᱠᱤᱪᱷᱩᱴᱟ ᱯᱨᱚᱢᱟᱱ ᱦᱚᱸ ᱢᱮᱱᱟᱜ ᱜᱮᱭᱟ, ᱟᱨ ᱛᱟᱨᱯᱚᱨᱮ ᱟᱵᱚᱣᱟᱜ ᱫᱷᱚᱨᱢᱚ ᱥᱮᱫ ᱞᱮᱠᱟ ᱛᱮᱦᱚᱸ ᱠᱤᱪᱷᱩᱴᱟ ᱯᱨᱚᱢᱟᱱ ᱜᱮᱭᱟ, ᱯᱨᱚᱢᱟᱱ ᱢᱮᱱᱟᱜ ᱜᱮᱭᱟ ᱥᱮ ᱵᱟᱝ? ᱟᱫᱚ ᱱᱚᱜᱼᱚ ᱱᱤᱭᱟᱹ ᱠᱚ ᱱᱤᱭᱮ ᱫᱚ ᱟᱵᱚ ᱫᱚ ᱵᱟᱵᱚ ᱨᱚᱯᱚᱲᱟ᱾ ᱪᱮᱫᱟᱜ ᱱᱤᱭᱟᱹ ᱠᱚᱵᱚ ᱨᱚᱯᱚᱲ ᱠᱷᱟᱡ ᱟᱵᱚ ᱫᱚ ᱟᱹᱣᱲᱤ ᱜᱮᱵᱚ ᱨᱚᱯᱚᱲ ᱠᱟᱱᱟ, ᱥᱩᱫᱷᱩ ᱮᱜᱮᱨᱚᱜ ᱞᱟᱹᱜᱤᱫ ᱟᱨ ᱵᱚᱫᱱᱟᱢᱚᱜ ᱞᱟᱹᱜᱤᱫ, ᱥᱮ ᱵᱟᱝ? ᱛᱚᱵᱮ ᱟᱨ ᱵᱟᱠᱷᱟᱡ ᱤᱧ ᱫᱚ ᱠᱤᱪᱷᱩᱴᱟ ᱫᱷᱚᱨᱢᱚ ᱠᱚᱦᱚᱸᱧ ᱞᱟᱹᱭ ᱫᱟᱲᱮᱭᱟᱜᱼᱟ, ᱥᱮ ᱯᱨᱟᱭ ᱞᱮᱠᱟᱧ ᱞᱟᱹᱭ ᱫᱟᱲᱮᱭᱟᱢᱟ᱾ ᱟᱫᱚ ᱦᱮᱸ, ᱟᱫᱚ ᱱᱤᱭᱟᱹ ᱫᱚ ᱫᱷᱚᱨᱢᱚ ᱨᱮᱱᱟᱜ ᱫᱚ ᱚᱠᱚᱭ ᱫᱚ ᱜᱮᱭᱟᱱ ᱠᱚᱢ ᱜᱮᱛᱟ ᱠᱚᱣᱟ, ᱟᱨ ᱚᱠᱚᱭ ᱫᱚ ᱰᱷᱮᱨ ᱜᱮ ᱠᱷᱟᱡ ᱫᱚ ᱵᱷᱟᱜᱮ ᱜᱮ ᱤᱧ ᱥᱟᱛᱮ ᱢᱤᱞᱟᱹᱜ ᱛᱟᱭᱟ, ᱟᱨ ᱠᱚᱢ ᱜᱮ ᱠᱷᱟᱡ ᱫᱚ ᱛᱟᱦᱞᱮ ᱩᱱᱤ ᱫᱚ ᱤᱭᱟᱹᱜᱼᱟ ᱪᱤᱠᱟ, ᱟᱹᱣᱲᱤ ᱜᱮᱭ ᱛᱟᱯᱟᱢᱟᱭ᱾ ᱥᱮ ᱵᱟᱝ? ᱦᱮᱸ᱾ ᱛᱚᱵᱮ ᱟᱨ ᱵᱟᱠᱷᱟᱡ ᱧᱮᱞ ᱵᱮᱱ, ᱡᱚᱛᱚ ᱦᱚᱲ ᱜᱮ ᱢᱤᱫᱴᱮᱡ ᱜᱮᱵᱚᱱ ᱨᱚᱢᱚᱜ ᱠᱟᱱᱟ᱾ ᱛᱤᱱᱟᱹᱜ ᱢᱚᱡᱽ ᱢᱟᱥᱮ ᱞᱟᱹᱭ ᱢᱮ᱾ ᱟᱨ ᱫᱷᱚᱨᱢᱚ ᱫᱚ ᱟᱵᱚ ᱛᱮᱜᱮ ᱟᱹᱣᱲᱤ ᱜᱮ ᱦᱟᱱᱟ ᱱᱟᱣᱟ ᱵᱚᱱ ᱧᱩᱛᱩᱢ ᱠᱟᱫᱟ ᱟᱨ ᱦᱟᱱᱟ ᱱᱟᱣᱟ ᱵᱚᱱ ᱠᱟᱹᱢᱤᱭᱮᱫᱟ᱾ ᱡᱚᱛᱚ ᱠᱷᱚᱡ ᱵᱮᱥᱴᱟ, ᱡᱚᱛᱚ ᱠᱷᱚᱡ ᱵᱮᱥᱴᱟ ᱯᱨᱟᱠᱨᱤᱛᱤᱠ ᱦᱟᱣᱟ, ᱵᱟᱠᱚ ᱢᱮᱱᱟ ᱡᱚᱞ ᱡᱚᱝᱜᱚᱞ ᱡᱟᱢᱤᱱ, ᱫᱟᱨᱮ ᱵᱩᱨᱩ ᱱᱟᱹᱲᱤ ᱥᱟᱠᱟᱢ ᱠᱚ ᱡᱚ ᱢᱮᱱᱟᱜ, ᱱᱤᱭᱟᱹ ᱠᱟᱱ ᱜᱮᱭᱟ ᱟᱵᱚᱣᱟᱜ ᱪᱮᱫ ᱠᱟᱱ ᱛᱟᱵᱚᱱᱟ? ᱵᱷᱟᱜᱽᱣᱟᱱ ᱪᱟᱸᱫᱳ᱾ ᱪᱮᱫᱟᱜ ᱡᱟᱦᱮᱨ ᱛᱷᱟᱱ ᱵᱚᱱ ᱵᱚᱸᱜᱟᱣᱟᱜ ᱠᱟᱱᱟ? ᱪᱮᱫᱟᱜ ᱢᱟᱹᱡᱷᱤ ᱛᱷᱟᱱ ᱵᱚᱱ ᱵᱚᱸᱜᱟᱣᱟᱜ ᱠᱟᱱᱟ? ᱱᱤᱭᱟᱹ ᱨᱮᱜᱮ ᱡᱚᱛᱚᱣᱟᱜ ᱢᱟᱱᱮ ᱪᱷᱩᱯᱟᱣᱟ ᱢᱮᱱᱟᱜᱼᱟ᱾ ᱟᱫᱚ ᱡᱟᱱ ᱵᱩᱡᱽ ᱠᱟᱛᱮ ᱮᱴᱟᱜ ᱮᱴᱟᱜ ᱥᱮᱫ ᱮᱢ ᱪᱟᱞᱟᱜᱼᱟ, ᱟᱯᱱᱟᱨᱟᱜ ᱡᱟᱦᱮᱨ ᱛᱷᱟᱱ ᱢᱟᱹᱡᱷᱤ ᱛᱷᱟᱱ ᱫᱮᱭᱟᱭᱟ, ᱟᱫᱚ ᱠᱟᱹᱦᱤ ᱱᱟ ᱠᱟᱹᱦᱤ ᱟᱵᱚᱣᱟᱜ ᱜᱮ ᱛᱷᱚᱲᱟ ᱵᱟᱹᱲᱤᱡᱼᱟ᱾ ᱦᱮᱸ, ᱟᱫᱚ ᱟᱫᱚ ᱱᱤᱭᱟᱹ ᱫᱚ ᱡᱚᱛᱚ ᱦᱚᱲᱟᱜ ᱢᱚᱱᱮᱨᱮ ᱟᱯᱟᱱ ᱟᱹᱯᱤᱱ ᱜᱩᱱᱟᱹᱱᱚᱜ ᱠᱟᱱᱟ ᱥᱮ ᱟᱯᱟᱱ ᱟᱹᱯᱤᱱ ᱥᱳᱪ ᱠᱟᱱᱟ, ᱥᱮ ᱵᱟᱝ? ᱟᱯᱟᱱ ᱟᱹᱯᱤᱱ, ᱟᱯᱟᱱ ᱟᱹᱯᱤᱱ ᱜᱩᱱᱟᱹᱱ ᱛᱮᱜᱮ ᱟᱵᱚ ᱵᱚᱱ ᱦᱟᱹᱴᱤᱧ ᱟᱠᱟᱱᱟ᱾ ᱦᱮᱸ, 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 ᱱᱚᱜᱼᱚ ᱱᱤᱭᱟᱹ ᱜᱮ, ᱦᱮᱸ᱾ ᱟᱨ ᱮᱠᱡᱟᱢᱯᱟᱞ ᱛᱮ ᱟᱢᱤᱧ ᱞᱟᱹᱭᱟᱢ, ᱢᱩᱥᱞᱟᱹ ᱧᱮᱞ ᱠᱚᱢ ᱪᱮᱫᱟᱜ ᱵᱟᱠᱚ ᱦᱟᱹᱴᱤᱧᱚᱜ ᱠᱟᱱᱟ, ᱥᱤᱠᱷ ᱧᱮᱞ ᱠᱚᱢ ᱪᱮᱫᱟᱜ ᱵᱟᱠᱚ ᱦᱟᱹᱴᱤᱧᱚᱜ ᱠᱟᱱᱟ, ᱟᱨ ᱱᱩᱠᱩ ᱵᱳᱫᱷ ᱧᱮᱞ ᱠᱚᱢ ᱪᱮᱫᱟᱜ ᱵᱟᱠᱚ ᱦᱟᱹᱴᱤᱧᱚᱜ ᱠᱟᱱᱟ, ᱡᱮᱱ ᱧᱮᱞ ᱠᱚᱢ ᱪᱮᱫᱟᱜ ᱵᱟᱠᱚ ᱦᱟᱹᱴᱤᱧᱚᱜ ᱠᱟᱱᱟ᱾ ᱟᱵᱚ ᱦᱚᱲ ᱟᱹᱫᱤᱵᱟᱹᱥᱤ ᱜᱮ ᱪᱮᱫᱟᱜ ᱵᱚᱱ ᱦᱟᱹᱴᱤᱧᱚᱜ ᱠᱟᱱᱟ? ᱠᱟᱹᱦᱤ ᱱᱟ ᱠᱟᱹᱦᱤ ᱧᱮᱞ ᱧᱟᱢᱚᱜ ᱠᱟᱱᱟ ᱟᱵᱚ ᱴᱷᱮᱡ ᱜᱩᱱᱟᱹᱱ ᱠᱚᱢ ᱜᱮ ᱛᱟᱵᱚᱱᱟ, ᱜᱩᱱᱟᱹᱱ ᱨᱮᱱᱟᱜ ᱥᱟᱢᱛᱟ ᱠᱚᱢ ᱜᱮ ᱛᱟᱵᱚᱱᱟ᱾ ᱟᱵᱚᱣᱟᱜ ᱡᱚ ᱫᱤᱢᱟᱜᱽ ᱵᱚᱱ ᱧᱮᱞᱟ, ᱫᱤᱢᱟᱜᱽ ᱵᱟᱵᱚᱱ ᱯᱨᱚᱭᱳᱜᱽ ᱫᱟᱲᱮᱭᱟᱜ ᱠᱟᱱᱟ᱾ ᱦᱮᱸ᱾ ᱟᱵᱚᱣᱟᱜ ᱦᱤᱡᱩᱜ ᱠᱟᱱ ᱵᱷᱚᱵᱤᱥᱥᱚᱛ ᱵᱚᱱ ᱧᱮᱞ ᱫᱟᱲᱮᱭᱟᱜ ᱠᱟᱱᱟ᱾ ᱟᱵᱚ ᱵᱚᱱ ᱧᱮᱞ ᱮᱫᱟ ᱮᱴᱟᱜ ᱦᱚᱲᱟᱜ ᱵᱷᱚᱵᱤᱥ, ᱦᱟᱹᱱᱤ ᱚᱠᱟᱭ ᱪᱟᱞᱟᱜ ᱠᱟᱱᱟ ᱩᱱᱤᱭᱟᱜ ᱰᱟᱦᱟᱨ ᱛᱮᱧ ᱪᱟᱞᱟᱜᱼᱟ, ᱞᱮᱠᱤᱱ ᱟᱵᱚᱱᱟᱜ ᱵᱷᱚᱵᱤᱥ ᱫᱚ ᱵᱟᱢ ᱧᱮᱞ ᱮᱫᱟ, ᱟᱢᱟᱜ ᱥᱚᱢᱟᱡᱽ ᱨᱮᱱᱟᱜ ᱵᱷᱚᱵᱤᱥ ᱫᱚ ᱵᱟᱢ ᱧᱮᱞ ᱮᱫᱟ, ᱟᱢ ᱮᱴᱟᱜ ᱦᱚᱲᱟᱜ ᱵᱷᱚᱵᱤᱥ ᱮᱢ ᱧᱮᱞ ᱧᱟᱢ ᱮᱫᱟ᱾ ᱟᱫᱚ ᱦᱮᱸ ᱤᱱᱟᱹ ᱠᱟᱨᱚᱱ ᱠᱟᱱᱟ, ᱟᱯᱱᱟᱨᱟᱜ ᱵᱷᱚᱵᱤᱥ ᱵᱟᱢ ᱧᱮᱞᱟ, ᱮᱴᱟᱜ ᱦᱚᱲᱟᱜ ᱵᱷᱚᱵᱤᱥ ᱮᱢ ᱧᱮᱞᱟ, ᱮᱴᱟᱜ ᱡᱟᱹᱛᱤᱭᱟᱜ ᱵᱷᱚᱵᱤᱥ ᱮᱢ ᱧᱮᱞᱟ, ᱦᱮᱸ ᱤᱱᱟᱹ ᱜᱟᱞᱟᱛ ᱪᱤᱡᱽ ᱠᱟᱱᱟ᱾ ᱱᱚᱣᱟ ᱟᱸᱡᱚᱢ ᱢᱮ, ᱡᱚᱛᱚ ᱨᱮᱜᱮ ᱥᱮ ᱡᱟᱦᱟᱱᱟᱜ ᱨᱮᱜᱮᱢ ᱪᱟᱞᱟᱜᱼᱟ, ᱢᱤᱫᱴᱮᱡ ᱜᱮᱵᱚᱱ ᱧᱩᱢᱮ ᱠᱟᱱᱟ ᱥᱮ ᱵᱟᱝ? ᱢᱤᱫᱴᱮᱡ ᱪᱮᱠᱟᱢ ᱧᱩᱢᱮ ᱠᱟᱱᱟ? ᱧᱮᱞ ᱢᱮ, ᱢᱤᱫᱴᱮᱱ ᱫᱚ ᱵᱟᱢ ᱧᱩᱢᱮ ᱠᱟᱱᱟ, ᱟᱸᱡᱚᱢ ᱢᱮ ᱵᱚᱭᱦᱟ, ᱢᱤᱫᱴᱮᱱ ᱫᱚ ᱵᱟᱢ ᱧᱩᱢᱮ ᱠᱟᱱᱟ᱾ ᱚᱠᱚᱭ ᱧᱩᱛᱩᱢ ᱠᱟᱱᱟ ᱤᱥᱟᱹᱭ, ᱚᱠᱚᱭ ᱧᱩᱛᱩᱢ ᱠᱟᱱᱟ ᱟᱞᱞᱟ, ᱚᱠᱚᱭ ᱧᱩᱛᱩᱢ ᱠᱟᱱᱟ ᱦᱤᱱᱫᱩ, ᱚᱠᱚᱭ ᱧᱩᱛᱩᱢ ᱠᱟᱱᱟ ᱥᱤᱠᱷ, ᱚᱠᱚᱭ ᱧᱩᱛᱩᱢ ᱠᱟᱱᱟ ᱵᱳᱫᱷ, ᱚᱠᱚᱭ ᱧᱩᱛᱩᱢ ᱠᱟᱱᱟ ᱡᱮᱱ, ᱟᱞᱟᱜᱽ ᱟᱞᱟᱜᱽ ᱠᱚ ᱧᱩᱛᱩᱢ ᱠᱟᱱᱟ᱾ ᱦᱮᱸ, ᱟᱞᱟᱜᱽ ᱟᱞᱟᱜᱽ ᱠᱚ ᱧᱩᱛᱩᱢ ᱠᱟᱱᱟ᱾ ᱵᱟᱝ, ᱱᱤᱭᱟᱹ ᱜᱟᱞᱟᱛ ᱯᱷᱤᱞᱢᱤ ᱠᱟᱱᱟ᱾ ᱦᱮᱸ, ᱟᱨ ᱰᱚᱵᱚᱜ ᱫᱚ ᱤᱠᱷᱟᱹᱱ ᱢᱤᱫᱴᱮᱡ ᱜᱮᱵᱚᱱ ᱰᱚᱵᱚᱜ ᱟᱭ ᱠᱟᱱᱟ, ᱟᱵᱚᱨᱮᱱ ᱢᱤᱫᱴᱮᱱ ᱜᱮ ᱪᱮᱠᱟᱢ ᱰᱚᱵᱚᱜ ᱟᱭ ᱠᱟᱱᱟ ᱢᱤᱫᱴᱮᱱ ᱫᱚ? ᱱᱚᱣᱟ ᱥᱤᱥᱤᱨᱡᱟᱹᱣᱤᱡ ᱵᱟᱵᱟ, ᱥᱤᱨᱡᱚᱱ ᱵᱟᱵᱟ, ᱥᱮ ᱵᱟᱝ? ᱪᱤᱠᱟᱛᱮ ᱢᱤᱫᱴᱮᱱ ᱫᱚ ᱵᱟᱢ ᱰᱚᱵᱚᱜ ᱟᱭ ᱠᱟᱱᱟ? ᱟᱢ ᱮᱴᱟᱜ ᱡᱟᱭᱜᱟᱢ ᱪᱟᱞᱟᱣᱮᱱ ᱠᱷᱟᱡ, ᱦᱟᱹᱱᱤ ᱢᱩᱥᱞᱟᱹ ᱴᱷᱮᱢ ᱪᱟᱞᱟᱣᱮᱱ ᱛᱚ ᱩᱱᱤᱢ ᱰᱚᱵᱚᱜ ᱟᱭ ᱠᱟᱱᱟ, ᱦᱤᱱᱫᱩ ᱴᱷᱮᱢ ᱪᱟᱞᱟᱣ ᱠᱟᱱᱟ ᱩᱱᱤᱢ ᱰᱚᱵᱚᱜ ᱟᱭ ᱠᱟᱱᱟ, ᱵᱳᱫᱷ ᱴᱷᱮᱢ ᱪᱟᱞᱟᱣ ᱵᱳᱫᱷ ᱮᱢ ᱰᱚᱵᱚᱜ ᱟᱭ ᱠᱟᱱᱟ᱾ ᱟᱞᱚᱢ ᱢᱮᱱᱟ ᱵᱚᱞᱮ ᱢᱤᱫ ᱴᱷᱮᱱ ᱜᱮ ᱰᱚᱵᱚᱜ ᱟᱭ ᱠᱟᱱᱟ᱾ ᱟᱞᱟᱜᱽ ᱟᱞᱟᱜᱽ ᱵᱟᱢ ᱧᱮᱞ ᱮᱫᱟ ᱢᱤᱫᱴᱮᱱ ᱛᱤ ᱨᱮᱜᱮ ᱛᱤᱱᱟᱹᱜ ᱠᱟᱹᱴᱩᱵ ᱢᱮᱱᱟᱜᱼᱟ? ᱯᱟᱸᱪᱴᱤ ᱠᱟᱹᱴᱩᱵ ᱢᱮᱱᱟᱜᱼᱟ᱾ ᱠᱟᱹᱴᱩᱵ ᱢᱮᱱᱟᱜᱼᱟ᱾ ᱟᱪᱪᱷᱟ, ᱟᱸᱡᱚᱢ ᱢᱮ᱾ ᱡᱟᱦᱟᱸᱭ ᱜᱮ ᱡᱟᱦᱟᱸ ᱞᱟᱹᱜᱤᱫ ᱜᱮ ᱢᱤᱫᱴᱮᱡ ᱜᱮ ᱧᱩᱢᱮ ᱠᱟᱱᱟ, ᱡᱟᱦᱟᱸ ᱱᱤᱭᱟᱹ ᱫᱷᱟᱹᱨᱛᱤ ᱵᱮᱱᱟᱣ ᱠᱟᱜ ᱩᱱᱤ ᱜᱮ ᱧᱩᱢᱮ ᱠᱟᱱᱟ᱾ ᱫᱤᱭᱮ ᱪᱮᱫ ᱞᱮᱠᱟ ᱟᱵᱚ ᱦᱚᱲ ᱠᱚ ᱧᱩᱛᱩᱢ ᱠᱚ ᱮᱢ ᱠᱟᱫᱟ ᱟᱨ ᱟᱵᱚ ᱦᱚᱲ ᱟᱞᱟᱫᱟ ᱟᱞᱟᱫᱟ ᱠᱚ ᱰᱚᱵᱚᱜ ᱟᱭ ᱠᱟᱱᱟ᱾ ᱱᱚᱜᱼᱚ ᱱᱤᱭᱟᱹ ᱠᱟᱱᱟ ᱱᱤᱭᱚᱢ᱾ ᱵᱟᱝ? ᱦᱮᱸ᱾ ᱟᱨ ᱵᱟᱠᱷᱟᱡ, ᱧᱮᱞ ᱢᱮ, ᱱᱤᱭᱟᱹ ᱠᱮᱴᱮᱜᱚᱨᱤ ᱠᱟᱱᱟ, ᱪᱮᱫ ᱞᱮᱠᱟᱛᱮ ᱟᱵᱚᱣᱟᱜ ᱦᱮᱱᱟᱜᱼᱟ ᱛᱷᱚᱨ, ᱟᱵᱚᱣᱟᱜ ᱮᱱᱛᱮᱫ ᱢᱟᱹᱡᱷᱤ ᱛᱷᱟᱱ, ᱡᱟᱦᱮᱨ ᱛᱷᱟᱱ, ᱦᱤᱱᱫᱩ ᱠᱚᱣᱟᱜ ᱢᱮᱱᱟᱜᱼᱟ ᱫᱮᱵᱤ ᱫᱮᱵᱛᱟ ᱦᱮᱱᱟᱜ ᱠᱚᱣᱟ᱾ ᱟᱸᱡᱚᱢ ᱞᱮᱢ ᱵᱚᱭᱦᱟ, ᱫᱮᱵᱤ ᱫᱮᱵᱛᱟ ᱦᱮᱱᱟᱜ ᱠᱚᱣᱟ᱾ ᱟᱨ ᱢᱩᱥᱞᱟᱹ ᱨᱮ ᱦᱮᱱᱟᱜ ᱠᱚᱣᱟ ᱟᱞᱞᱟ, ᱦᱮᱸ᱾ ᱟᱨ ᱱᱩᱠᱩ ᱯᱟᱧᱡᱟᱵᱤ ᱨᱮ ᱦᱮᱱᱟᱜ ᱠᱚᱣᱟ ᱩᱱᱤ ᱪᱮᱫ ᱜᱩᱨᱩ ᱦᱟᱸᱜ, ᱜᱩᱨᱩ ᱫᱮᱵ ᱚᱱᱠᱟ ᱠᱩᱪ ᱢᱮᱱᱟᱜ ᱛᱟᱠᱚᱣᱟ᱾ ᱩᱱᱠᱩ ᱢᱮᱱᱟᱜ ᱠᱚᱣᱟ᱾ ᱜᱩᱨᱩ ᱱᱟᱱᱟᱠ ᱡᱤ᱾ ᱜᱩᱨᱩ ᱱᱟᱱᱟᱠ ᱡᱤ᱾ ᱦᱳᱭ, ᱜᱩᱨᱩ ᱱᱟᱱᱟᱠ ᱫᱮᱵ᱾ ᱦᱮᱸ᱾ ᱟᱫᱚ ᱦᱮᱸ, ᱚᱱᱠᱟ ᱜᱮ ᱢᱮᱱᱟᱜ ᱠᱚᱣᱟ ᱟᱠᱚᱣᱟᱜ ᱡᱟᱹᱛᱤ ᱦᱤᱥᱟᱹᱵ ᱛᱮ, ᱟᱸᱡᱚᱢ ᱵᱚᱭᱦᱟ, ᱩᱱᱠᱩ ᱟᱠᱚᱣᱟᱜ ᱡᱟᱹᱛᱤ ᱦᱤᱥᱟᱹᱵ ᱛᱮ ᱟᱠᱚᱣᱟᱜ ᱡᱚᱛᱚᱣᱟᱜ ᱵᱮᱱᱟᱣ ᱟᱠᱟᱱ ᱛᱟᱠᱚᱣᱟ᱾ ᱢᱩᱥᱞᱟᱹᱣᱟᱜ ᱟᱠᱚ ᱡᱟᱹᱛᱤ ᱦᱤᱥᱟᱹᱵ ᱛᱮ ᱠᱳᱨᱟᱱ ᱢᱮᱱᱟᱜ ᱛᱟᱠᱚᱣᱟ᱾ ᱥᱤᱠᱷ ᱟᱜ ᱟᱠᱚ ᱡᱟᱹᱛᱤ ᱦᱤᱥᱟᱹᱵ ᱛᱮᱠᱚ ᱟᱠᱚᱣᱟᱜ ᱫᱮᱣᱛᱟ ᱢᱮᱱᱟᱭ ᱛᱟᱠᱚᱣᱟ᱾ ᱡᱚᱛᱚ ᱦᱤᱥᱟᱹᱵ ᱛᱮᱜᱮ ᱟᱠᱚᱣᱟᱜ ᱢᱮᱱᱟᱜ ᱛᱟᱠᱚᱣᱟ᱾ ᱟᱵᱚᱣᱟᱜ ᱦᱚᱸ ᱚᱱᱠᱟ ᱜᱮ ᱦᱮᱱᱟᱜ ᱛᱟᱵᱚᱱᱟ, ᱞᱮᱠᱤᱱ ᱟᱵᱚ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱟᱵᱚ ᱵᱚᱱ ᱵᱩᱡᱷᱟᱹᱣ ᱮᱫᱟ ᱮᱴᱟᱜ ᱦᱚᱲᱟᱜ ᱠᱟᱛᱷᱟ, ᱱᱤᱡᱮᱨᱟᱜ ᱠᱟᱛᱷᱟ ᱵᱚᱱ ᱵᱩᱡᱷᱟᱹᱣ ᱮᱫᱟ᱾ ᱦᱮᱸ, ᱮᱱᱛᱮ ᱵᱚᱞᱮ ᱪᱮᱫ ᱞᱮᱠᱟ, ᱟᱫᱚ ᱱᱩᱭ ᱦᱚᱸᱭ ᱞᱟᱹᱭᱟ ᱡᱮ ᱤᱧ ᱫᱚ ᱢᱤᱫᱴᱮᱡ ᱜᱤᱧ ᱫᱚᱵᱚᱜᱼᱟ, ᱱᱩᱭ ᱦᱚᱸᱭ ᱞᱟᱹᱭᱟ ᱢᱤᱫᱴᱮᱡ ᱜᱤᱧ ᱫᱚᱵᱚᱜᱼᱟ᱾ ᱟᱫᱚ ᱩᱱᱤ ᱦᱚᱸᱭ ᱞᱟᱹᱭᱟ ᱤᱧ ᱫᱚ ᱱᱤᱭᱟᱹ ᱰᱟᱦᱟᱨ ᱨᱮ ᱢᱤᱱᱟᱹᱧ ᱨᱮᱦᱚᱸ ᱢᱤᱫᱴᱮᱡ ᱜᱮ᱾ ᱡᱚᱛᱚ ᱜᱮ ᱢᱤᱫᱴᱮᱡ ᱵᱚᱱ ᱫᱚᱵᱚᱜᱼᱟ᱾ ᱟᱨ ᱵᱟᱠᱷᱟᱱ ᱱᱤᱭᱟᱹ ᱫᱚ ᱢᱮᱱ ᱫᱚ ᱵᱟᱝ ᱠᱟᱱᱟ ᱡᱮ ᱱᱚᱜᱼᱚᱭ ᱡᱩᱫᱟᱹ ᱜᱮ ᱧᱩᱛᱩᱢ ᱠᱮᱫᱮ ᱛᱮ ᱡᱩᱫᱟᱹ ᱜᱮ ᱰᱚᱵᱚᱜ ᱥᱮ ᱵᱟᱝ? ᱟᱨ ᱵᱟᱠᱷᱟᱱ ᱰᱚᱵᱚᱜ ᱫᱚ ᱤᱧ ᱟᱹᱰᱤ ᱟᱭᱢᱟ ᱦᱚᱲᱤᱧ ᱠᱩᱞᱤ ᱵᱟᱲᱟ ᱟᱠᱟᱫ ᱠᱚᱣᱟ, ᱢᱮᱛᱟ ᱠᱚ ᱠᱟᱹᱱᱟᱹᱧ, "ᱟᱪᱪᱷᱟ, ᱯᱩᱡᱟᱹ ᱪᱮᱫ ᱠᱟᱱᱟ ᱢᱟᱥᱮ ᱞᱟᱹᱭ ᱯᱮ?" ᱦᱮᱸ, ᱤᱧ ᱢᱮᱛᱟ ᱠᱚ ᱠᱟᱱᱟ, "ᱯᱩᱡᱟᱹ ᱪᱮᱫ ᱠᱟᱱᱟ ᱢᱟᱥᱮ ᱞᱟᱹᱭ ᱢᱮ?" ᱯᱩᱡᱟᱹ ᱵᱟᱠᱚ ᱞᱟᱹᱭ ᱫᱟᱲᱮᱭᱟᱜ ᱠᱟᱱᱟ ᱠᱚ᱾ ᱦᱮᱸ, ᱟᱫᱚᱧ ᱢᱮᱛᱟ ᱠᱚ ᱠᱟᱱᱟ, "ᱫᱚᱨᱠᱟᱨ ᱚᱠᱛᱚ ᱨᱮᱯᱮ ᱠᱩᱞᱤᱧᱟ, ᱟᱹᱣᱲᱤ ᱜᱮ ᱫᱚ ᱟᱞᱚᱯᱮ ᱠᱩᱞᱤᱧᱟ᱾ ᱪᱮᱫᱟᱜ ᱟᱹᱣᱲᱤ ᱜᱮᱯᱮ ᱠᱩᱞᱤ ᱞᱮᱠᱷᱟᱱ ᱟᱹᱣᱲᱤ ᱜᱮᱯᱮ ᱠᱷᱤᱞᱰᱩᱜᱼᱟ ᱥᱮ ᱯᱮ ᱵᱤᱸᱰᱩᱜᱼᱟ ᱯᱮ, ᱤᱭᱟᱨᱠᱤᱭᱟ ᱥᱮ ᱵᱟᱝ? ᱯᱩᱡᱟᱹ ᱡᱤᱱᱤᱥ᱾ ᱟᱨ ᱥᱮ ᱵᱤᱱᱛᱤ ᱡᱤᱱᱤᱥ ᱥᱮ ᱵᱟᱝ? ᱵᱤᱱᱛᱤ ᱦᱚᱸ ᱟᱵᱚᱨᱮᱱ ᱦᱟᱯᱲᱟᱢ ᱠᱚᱦᱚᱸ ᱟᱹᱣᱲᱤ ᱜᱮ ᱵᱟᱵᱚᱱ ᱵᱤᱱᱛᱤ ᱠᱚᱣᱟ ᱥᱮ ᱵᱟᱝ? ᱛᱤᱱᱟᱹᱜ ᱢᱚᱡᱽ ᱢᱟᱥᱮ ᱞᱟᱹᱭ ᱢᱮ?" ᱟᱪᱪᱷᱟ, ᱱᱟᱥᱮ ᱢᱤᱫᱴᱮᱱ ᱤᱧ ᱠᱩᱞᱤᱭᱮᱫ ᱢᱮᱭᱟ᱾ ᱟᱪᱪᱷᱟ, ᱟᱢ ᱫᱚ ᱚᱠᱟᱴᱟᱜ ᱦᱚᱨᱟ ᱨᱮᱱ ᱠᱟᱱᱟᱢ? ᱢᱟᱹᱡᱷᱤ ᱛᱷᱟᱱ ᱦᱚᱨᱟ ᱨᱮᱱ ᱠᱟᱱᱟᱢ ᱥᱮ ᱤᱥᱟᱹᱭ ᱦᱚᱨᱟ ᱨᱮᱱ ᱠᱟᱱᱟᱢ ᱥᱮ ᱢᱩᱥᱞᱟᱹ ᱦᱚᱨᱟ ᱨᱮᱱ ᱠᱟᱱᱟᱢ? ᱡᱟᱦᱟᱸᱭ ᱯᱨᱚᱛᱷᱚᱢ ᱨᱮᱜᱮ ᱵᱟᱢ ᱵᱩᱡᱽ ᱫᱟᱲᱮᱭᱟᱫᱤᱧᱟ? ᱯᱨᱚᱛᱷᱚᱢ ᱨᱮᱜᱮᱧ ᱵᱩᱡᱽ ᱠᱟᱜ ᱢᱮᱜᱮ, ᱤᱧ ᱫᱚ ᱤᱥᱟᱹᱭ ᱤᱭᱟᱹ ᱨᱮᱱ ᱠᱟᱱᱟᱭ, ᱤᱭᱟᱹ ᱠᱟᱱᱟᱢ᱾ ᱵᱟᱠᱷᱟᱡ ᱫᱚ ᱱᱤᱝᱠᱟᱱ ᱥᱚᱣᱟᱞ ᱫᱚ ᱵᱟᱢ ᱠᱩᱞᱤ ᱠᱤᱧ ᱠᱮᱭᱟ᱾ ᱪᱮᱫᱟᱜ ᱤᱧ ᱫᱚ, ᱧᱮᱞ ᱢᱮ, ᱦᱮᱸ, ᱤᱧ ᱫᱚ ᱯᱨᱟᱭ ᱞᱮᱠᱟ ᱫᱷᱚᱨᱢᱚ ᱨᱮᱱᱟᱜ ᱠᱤᱪᱷᱩᱴᱟ ᱟᱭᱢᱟ ᱨᱚᱠᱚᱢᱤᱧ ᱵᱟᱲᱟᱭᱟ, ᱥᱮ ᱵᱟᱝ? ᱟᱸᱡᱚᱢ ᱢᱮ, ᱤᱧ ᱫᱚ ᱡᱚᱵ ᱱᱤᱝᱠᱟᱱ ᱚᱱᱟᱢ ᱢᱮᱛᱟᱣ ᱵᱚᱞᱮ ᱤᱥᱟᱹᱭ ᱫᱟᱜ ᱧᱩ ᱦᱚᱪᱚ ᱠᱮᱫ ᱢᱮᱭᱟ, ᱟᱫᱚ ᱩᱱ ᱡᱚᱠᱷᱚᱡ ᱜᱤᱧ ᱵᱩᱡᱷᱟᱹᱣ ᱠᱮᱫᱟ ᱱᱩᱭ ᱫᱚ ᱤᱥᱟᱹᱭ ᱵᱚᱭᱦᱟ ᱠᱟᱱ ᱜᱮᱭᱟᱭ᱾ ᱚ, ᱵᱚᱞᱮ ᱡᱟᱦᱟᱸᱭ ᱢᱮᱛᱟᱜ ᱢᱮ ᱵᱚᱞᱮ? ᱦᱳᱭ, ᱦᱳᱭ᱾ ᱡᱟᱦᱟᱸᱭ ᱡᱚᱵ ᱜᱮᱠᱚ ᱯᱷᱳᱱᱤᱧᱟᱹ, ᱚᱱᱠᱟᱱ ᱦᱚᱲ ᱠᱚ ᱯᱷᱳᱱᱤᱧᱟᱹ, ᱤᱥᱟᱹᱭ ᱦᱚᱲ ᱠᱚ ᱯᱷᱳᱱᱤᱧᱟᱹ, ᱟᱨ ᱚᱱᱮ ᱚᱠᱚᱭ ᱦᱚᱸᱠᱚ ᱯᱷᱳᱱ ᱫᱟᱲᱮᱭᱟᱹᱧᱟ᱾ ᱪᱮᱫᱟᱜ ᱪᱚ ᱱᱤᱧ ᱟᱢᱫᱟᱭ ᱫᱟᱜ ᱤᱧ, ᱡᱚᱵ ᱜᱤᱧ ᱨᱚᱲᱟ ᱫᱷᱚᱨᱚᱢ ᱵᱟᱨᱮᱛᱮ, ᱚᱠᱚᱭ ᱟᱥᱠᱮᱛ ᱠᱚ ᱟᱹᱭᱠᱟᱹᱣᱟ? ᱤᱥᱟᱹᱭ ᱦᱚᱲ ᱟᱥᱠᱮᱛ ᱠᱚ ᱟᱹᱭᱠᱟᱹᱣᱟ, ᱚᱱᱟ ᱤᱭᱟᱹ ᱛᱮᱠᱚ ᱯᱷᱳᱱᱟᱹᱧ ᱠᱟᱱᱟ᱾ ᱡᱚᱵ ᱜᱮ ᱤᱧ ᱫᱷᱚᱨᱚᱢ ᱵᱟᱨᱮᱛᱮᱧ ᱨᱚᱲᱟ, ᱟᱵᱚ ᱥᱚᱢᱟᱡᱽ ᱵᱟᱨᱮᱛᱮᱧ ᱨᱚᱲᱟ, ᱡᱟᱦᱟᱸᱭ ᱫᱚ ᱫᱷᱚᱨᱚᱢ ᱠᱚ ᱯᱟᱸᱡᱟᱭᱮᱫᱟ, ᱡᱟᱦᱟᱸᱴᱟᱜ ᱜᱤᱧ ᱨᱚᱲ ᱮᱫᱟ ᱥᱮ ᱥᱟᱭᱜᱟᱫ ᱧᱚᱜ ᱟᱹᱭᱠᱟᱹᱜ ᱠᱟᱱ ᱠᱷᱟᱡ, ᱚᱴᱳᱢᱮᱴᱤᱠ ᱠᱚ ᱯᱷᱳᱱᱟᱹᱧ ᱠᱟᱱ ᱜᱮᱭᱟ᱾ ᱦᱮᱸ, ᱞᱮᱠᱤᱱ ᱡᱤᱛᱱᱟ ᱵᱷᱤ ᱟᱵᱚ ᱥᱟᱱᱛᱟᱲ ᱥᱚᱢᱟᱡᱽ ᱨᱮ ᱦᱤᱱᱫᱩ ᱠᱚ ᱵᱮᱱᱟᱣ ᱠᱟᱱᱟ, ᱩᱱᱠᱩ ᱡᱮ ᱟᱭᱢᱟ ᱰᱷᱮᱨ ᱵᱷᱤᱰᱤᱭᱳ ᱦᱤᱱᱫᱩᱣᱟᱜ ᱦᱚᱸᱧ ᱵᱮᱱᱟᱣ ᱠᱟᱫᱟ, ᱵᱟ ᱤᱥᱟᱹᱭ ᱫᱚ ᱵᱟᱝ ᱠᱟᱱᱟ᱾ ᱟᱨ ᱞᱮᱠᱤᱱ ᱩᱱᱠᱩ ᱫᱚ ᱵᱟᱠᱚ ᱯᱷᱳᱱᱟ, ᱞᱮᱠᱤᱱ ᱤᱥᱟᱹᱭ ᱦᱚᱲ ᱫᱚ ᱟᱹᱰᱤ ᱟᱸᱴ ᱠᱚ ᱯᱷᱳᱱᱟ᱾ ᱪᱮᱫᱟᱜ ᱪᱚ ᱩᱱᱠᱩᱣᱟᱜ ᱢᱟᱭᱟᱝ ᱨᱮ, ᱩᱱᱠᱩᱣᱟᱜ ᱡᱟᱝ ᱨᱮ ᱵᱷᱤᱡᱟᱹᱣ ᱟᱠᱟᱱ ᱛᱟᱠᱚᱣᱟ ᱤᱥᱟᱹᱭᱟᱜ ᱢᱚᱦᱤᱢᱟ᱾ ᱤᱧ ᱡᱚᱛᱚᱧ ᱵᱟᱲᱟᱭᱟ᱾ ᱦᱮᱸ, ᱡᱩᱫᱤ ᱤᱥᱟᱹᱭ ᱦᱚᱲ ᱥᱟᱛᱮ ᱛᱷᱚᱲᱟ ᱜᱟᱱ ᱠᱟᱛᱷᱟ ᱛᱚᱨᱠᱚ ᱫᱚ ᱛᱷᱚᱲᱟ ᱤᱭᱟᱹ ᱧᱚᱜ ᱜᱮᱭᱟ, ᱟᱹᱰᱤ ᱴᱟᱭᱤᱢᱮ ᱡᱚᱢᱟ᱾ ᱪᱮᱫᱟᱜ ᱥᱮ ᱞᱟᱹᱭ ᱢᱮ, ᱡᱟᱦᱟᱸᱭ ᱜᱤᱫᱽᱨᱟᱹ ᱩᱱᱤ ᱦᱟᱨᱟᱜ ᱠᱟᱱᱟᱭ, ᱥᱚᱸᱜᱮ ᱥᱚᱸᱜᱮ ᱛᱮᱫᱚ ᱜᱮᱭᱟᱱ ᱫᱚ ᱵᱟᱭ ᱧᱟᱢᱟ, ᱵᱟᱝ, ᱟᱭᱢᱟ ᱫᱤᱱ ᱯᱚᱨᱮ ᱜᱮᱭᱟᱱᱮ ᱧᱟᱢᱟ᱾ ᱱᱚᱜᱼᱚ ᱱᱚᱝᱠᱟ ᱜᱮ ᱚᱱᱟ ᱤᱥᱟᱹᱭ ᱦᱚᱲ ᱥᱟᱛᱮ ᱫᱚ ᱵᱚᱞᱮ ᱤᱭᱟᱹ ᱞᱟᱹᱜᱤᱫ ᱫᱚ, ᱵᱚᱞᱮ ᱫᱷᱚᱨᱢᱚ ᱠᱟᱛᱷᱟ ᱜᱟᱞᱢᱟᱨᱟᱣ ᱞᱟᱹᱜᱤᱫ ᱥᱮ ᱵᱩᱡᱷᱟᱹᱣ ᱞᱟᱹᱜᱤᱫ ᱫᱚ ᱫᱮᱨᱤ ᱜᱮ ᱞᱟᱜᱟᱜᱼᱟ᱾ ᱪᱮᱫᱟᱜ? ᱢᱤᱫᱴᱮᱡ ᱠᱟᱛᱮ ᱵᱟᱹᱭ ᱵᱟᱹᱭ ᱛᱮᱠᱚ ᱡᱟᱦᱟᱸᱭᱮ ᱵᱩᱡᱷᱟᱹᱣ ᱫᱟᱲᱮᱭᱟᱜᱼᱟ᱾ ᱯᱷᱚᱴ ᱜᱤᱰᱤ ᱛᱮᱫᱚ ᱵᱟᱭ ᱵᱩᱡᱷᱟᱹᱣᱟ᱾ ᱪᱮᱫᱟᱜ? ᱯᱷᱚᱴ ᱜᱤᱰᱤ ᱛᱮ ᱵᱟᱭ ᱵᱩᱡᱷᱟᱹᱣ ᱛᱮ ᱩᱱᱤ ᱫᱚ ᱠᱤᱪᱷᱩᱴᱟ ᱱᱤᱥᱲᱟᱹ ᱫᱟᱲᱮᱭᱟᱜᱼᱟ, ᱦᱟᱱᱠᱟ ᱫᱟᱲᱮᱭᱟᱜᱼᱟ, ᱥᱮ ᱵᱟᱝ? ᱵᱚᱞᱮ ᱡᱟᱦᱟᱱ ᱫᱷᱚᱨᱢᱚ ᱜᱮ, ᱢᱤᱫᱴᱮᱡ ᱫᱷᱚᱨᱢᱚ ᱫᱚ ᱵᱟᱹᱧ ᱞᱟᱹᱭ ᱮᱫᱟ᱾ ᱪᱮᱫᱟᱜ ᱥᱮ ᱞᱟᱹᱭ ᱢᱮ, ᱮᱴᱟᱜ ᱮᱴᱟᱜ ᱫᱷᱚᱨᱢᱚ ᱨᱮᱱᱟᱜ ᱦᱚᱸ ᱠᱤᱪᱷᱩᱴᱟ ᱵᱷᱩᱞ ᱧᱟᱢᱮᱫ ᱠᱟᱱ ᱜᱮᱭᱟ᱾ ᱪᱮᱫᱟᱜ ᱤᱧ ᱫᱚ ᱟᱸᱡᱚᱢ ᱢᱮ, ᱟᱸᱡᱚᱢ ᱢᱮ, ᱮᱴᱟᱜ ᱮᱴᱟᱜ ᱫᱷᱚᱨᱚᱢ ᱨᱮ ᱟᱞᱚ ᱵᱷᱩᱞ ᱫᱚ ᱟᱞᱚᱢ ᱧᱮᱞᱟ, ᱟᱢᱟᱜ ᱱᱤᱭᱟᱹ ᱧᱮᱞ ᱛᱟᱢ᱾ ᱮᱴᱟᱜ ᱦᱚᱲ, ᱮᱴᱟᱜ ᱫᱷᱚᱨᱚᱢ ᱨᱮᱢ ᱪᱟᱞᱟᱣ ᱞᱮᱱᱠᱷᱟᱱ ᱵᱷᱩᱞ ᱫᱚᱢ ᱧᱟᱢ ᱜᱮᱭᱟ᱾ ᱦᱮᱸ᱾ ᱴᱷᱤᱠ ᱜᱮᱭᱟ᱾ ᱮᱴᱟᱜ ᱫᱷᱚᱨᱚᱢ ᱪᱟᱞᱟᱣ ᱞᱮᱱᱠᱷᱟᱱ ᱦᱟᱱᱟ ᱵᱟᱝ ᱱᱤᱭᱟᱹ ᱵᱷᱩᱞᱮᱢ ᱧᱟᱢ ᱛᱟᱭ ᱜᱮᱭᱟ᱾ ᱤᱥᱟᱹᱭ ᱦᱚᱲᱟᱜ ᱨᱮᱦᱚᱸ ᱠᱳᱭ ᱵᱷᱩᱞ ᱫᱚᱢ ᱧᱟᱢ ᱜᱮᱭᱟ᱾ ᱟᱞᱚ ᱤᱥᱟᱹᱭ ᱫᱚ ᱵᱟᱫ ᱫᱚ ᱵᱟᱝ, ᱦᱟᱨᱮᱠ ᱪᱤᱡᱽ ᱨᱮ ᱵᱷᱩᱞ ᱫᱚ ᱢᱮᱱᱟᱜᱼᱟ᱾ ᱦᱮᱸ, ᱢᱮᱱᱟᱜ ᱜᱮᱭᱟ᱾ ᱮᱠᱮᱱ ᱱᱚᱜᱼᱚ ᱱᱚᱝᱠᱟ ᱪᱮᱫ ᱞᱮᱠᱟ ᱱᱚᱣᱟ ᱟᱸᱡᱚᱢ ᱢᱮ, ᱦᱮᱸ᱾ ᱢᱮᱱᱟᱜ ᱜᱮᱭᱟ ᱤᱥᱟᱹᱭ, ᱟᱨ ᱰᱷᱮᱨ ᱵᱟᱵᱚ ᱨᱚᱲ ᱠᱚᱣᱟ ᱡᱟᱦᱟᱱ ᱫᱷᱚᱨᱢᱚ ᱨᱮᱱ ᱜᱮ, ᱟᱨ ᱰᱷᱮᱨ ᱵᱟᱵᱚ ᱢᱮᱛᱟ ᱠᱚᱣᱟ᱾ ᱪᱮᱫᱟᱜ? ᱚᱱᱟ ᱵᱷᱩᱞ ᱡᱩᱫᱤ ᱡᱟᱦᱟᱸᱭ ᱡᱩᱫᱤ ᱧᱟᱢ ᱠᱮᱫᱟ, ᱟᱨ ᱡᱩᱫᱤ ᱥᱩᱫᱷᱨᱟᱹᱣ ᱞᱮᱠᱷᱟᱡ ᱧᱮᱞᱟᱭ ᱵᱟᱝ, ᱱᱤᱭᱟᱹ ᱫᱚ ᱡᱟᱦᱟᱸᱭ ᱵᱟᱭ ᱵᱟᱲᱟᱭ ᱠᱟᱱ ᱛᱟᱦᱮᱸ ᱩᱱᱤᱭ ᱠᱟᱹᱢᱤ ᱠᱮᱫᱟ᱾ ᱱᱚᱜᱼᱚ ᱱᱚᱝᱠᱟ ᱠᱟᱛᱮ ᱧᱟᱢᱚᱜ ᱠᱟᱱᱟ, ᱵᱟᱝ? ᱧᱮᱞᱟᱢ ᱡᱟᱦᱟᱱ ᱫᱷᱚᱨᱢᱚ ᱨᱮᱜᱮ ᱦᱟᱸᱜ ᱧᱮᱞᱟᱢ, ᱱᱤᱭᱟᱹ ᱫᱚ ᱱᱩᱭ ᱵᱟᱭ ᱵᱟᱲᱟᱭ ᱠᱟᱱ ᱛᱟᱦᱮᱸ ᱠᱟᱹᱢᱤ ᱠᱟᱫᱟ ᱛᱚ, ᱫᱤᱭᱮ ᱟᱫᱚ ᱫᱤᱭᱮ 10-12 ᱫᱤᱱ ᱥᱮ ᱢᱤᱫ ᱵᱚᱪᱷᱚᱨ ᱯᱚᱨᱮ ᱠᱚ ᱛᱩᱞᱟᱹ ᱡᱚᱠᱷᱟ ᱠᱟᱛᱮ ᱠᱚ ᱧᱮᱞᱟ, ᱵᱟᱝ, ᱱᱤᱭᱟᱹ ᱫᱚ ᱵᱷᱩᱞ ᱜᱮ ᱦᱩᱭ ᱠᱟᱱᱟ, ᱟᱫᱚ ᱠᱚ ᱜᱮᱫ ᱠᱟᱫᱟ ᱠᱚ᱾ ᱵᱩᱡᱷᱟᱹᱣ? ᱦᱮᱸ, ᱟᱨ ᱱᱤᱭᱟᱹ ᱫᱚ ᱱᱤᱭᱚᱢ ᱫᱚ ᱵᱟᱝ ᱠᱟᱱᱟ᱾ ᱢᱤᱫᱴᱮᱡ ᱠᱟᱛᱷᱟ ᱤᱧ ᱠᱩᱞᱤ ᱢᱮᱭᱟ, ᱟᱪᱪᱷᱟᱢ ᱞᱟᱹᱭᱟ ᱥᱮ ᱵᱟᱢ ᱞᱟᱹᱭ ᱫᱟᱲᱮᱭᱟᱜᱼᱟ, ᱚᱱᱟ ᱛᱚ ᱟᱢ, ᱟᱪᱪᱷᱟ, ᱩᱱᱟᱹᱜ ᱯᱮ ᱚᱞ ᱯᱟᱲᱦᱟᱣ ᱟᱠᱟᱱ ᱛᱟᱵᱚᱱᱟ, ᱵᱟᱲᱦᱤᱭᱟᱹ ᱡᱩᱜᱽ ᱮᱢ ᱯᱟᱲᱦᱟᱣ ᱠᱟᱱᱟ, ᱚᱞ ᱯᱟᱲᱦᱟᱣ ᱟᱠᱟᱱ ᱜᱮᱭᱟ, ᱛᱷᱚᱲᱟ ᱵᱚᱦᱩᱛ ᱱᱚᱞᱮᱡᱽ ᱵᱟᱲᱦᱤᱭᱟᱹ ᱢᱮᱱᱟᱜ ᱛᱟᱢᱟ ᱟᱢᱟᱜ᱾ ᱛᱚ ᱱᱤᱭᱟᱹ ᱱᱟᱥᱮᱭᱟᱜ ᱪᱮᱫᱟᱜ ᱵᱟᱯᱮ ᱵᱩᱡᱷᱟᱹᱣ ᱮᱫᱟ? ᱟᱵᱚᱣᱟᱜ ᱫᱚ ᱢᱤᱫᱴᱮᱱ ᱵᱮᱵᱚᱥᱛᱷᱟ ᱦᱮᱱᱟᱜ ᱛᱟᱵᱚᱱᱟ, ᱵᱮᱵᱚᱥᱛᱷᱟ ᱞᱮᱠᱟᱛᱮ ᱢᱤᱫᱴᱮᱱ ᱢᱟᱹᱡᱷᱤ ᱯᱨᱚᱛᱷᱟ ᱦᱮᱱᱟᱜ ᱛᱟᱵᱚᱱᱟ, ᱢᱟᱹᱡᱷᱤ ᱛᱷᱟᱱ, ᱡᱟᱦᱮᱨ ᱛᱷᱟᱱ ᱦᱮᱱᱟᱜ ᱛᱟᱵᱚᱱᱟ, ᱢᱟᱨᱟᱝ ᱵᱩᱨᱩ, ᱡᱟᱦᱮᱨ ᱟᱭᱳ ᱠᱚ ᱢᱮᱱᱟᱜ ᱠᱚ ᱛᱟᱵᱚᱱᱟ᱾ ᱱᱩᱠᱩ ᱫᱚ ᱪᱮᱫᱟᱜ ᱯᱮ ᱦᱤᱲᱤᱧᱮᱫ ᱠᱚᱣᱟ? ᱵᱟᱝ᱾ ᱟᱸᱡᱚᱢ ᱢᱮ, ᱮᱱᱟ ᱨᱮᱜᱮ ᱟᱥᱚᱞ ᱜᱷᱚᱴᱚᱱᱟᱧ ᱞᱟᱹᱭ ᱠᱮᱫᱟ᱾ ᱮᱭᱛᱚ ᱚᱱᱟ ᱮᱱᱟ ᱨᱮᱱᱟᱜ ᱟᱥᱚᱞ ᱜᱷᱚᱴᱚᱱᱟ ᱴᱷᱮᱡ ᱜᱤᱧ ᱪᱟᱞᱟᱜ ᱠᱟᱱᱟ᱾ ᱜᱷᱩᱨᱤᱭᱟᱹ ᱜᱷᱩᱨᱤᱭᱟᱹ, ᱧᱮᱞ ᱫᱟᱢ? ᱟᱫᱚ ᱦᱮᱸ, ᱱᱟᱥᱮᱭᱟᱜ ᱤᱧ ᱚᱞ ᱯᱟᱲᱦᱟᱣ ᱵᱟᱲᱦᱤᱭᱟᱹ ᱦᱮᱱᱟᱜ ᱯᱮᱭᱟ, ᱟᱫᱚ ᱱᱤᱭᱟᱹ ᱱᱟᱥᱮᱭᱟᱜ ᱞᱟᱹᱭᱟᱹᱧ ᱢᱮᱥᱮ, ᱪᱮᱫ ᱠᱟᱨᱚᱱ ᱛᱮ? ᱦᱮᱸ, ᱱᱚᱜᱼᱚ ᱱᱤᱭᱟᱹ ᱠᱟᱛᱷᱟ ᱮᱱᱟ ᱨᱮᱞᱟᱝ ᱜᱟᱞᱢᱟᱨᱟᱣ ᱠᱮᱫᱟ, ᱵᱟᱢ ᱵᱩᱡᱷᱟᱹᱣ ᱞᱮᱫᱟ, ᱵᱟᱹᱧ ᱢᱮᱛᱟᱫ ᱢᱮᱭᱟ? ᱟᱢ ᱫᱚ ᱫᱷᱚᱨᱢᱚ ᱨᱮᱱᱟᱜ ᱠᱷᱩᱵ ᱠᱚᱢ ᱜᱮᱭᱟᱱ ᱢᱮᱱᱟᱜ ᱛᱟᱢᱟ᱾ ᱮᱱᱟ ᱨᱮ ᱰᱟᱭᱨᱮᱠᱴ ᱤᱧ ᱢᱮᱛᱟᱫ ᱢᱮᱭᱟ, ᱰᱟᱭᱨᱮᱠᱴ ᱮᱱᱟ ᱨᱤᱧ ᱥᱟᱵ ᱠᱮᱫ ᱢᱮᱭᱟ, ᱦᱮᱸ ᱪᱮ? ᱱᱤᱛᱚᱜ ᱮᱸᱰᱮ ᱜᱮᱢ ᱦᱮᱡ ᱮᱱᱟ᱾ ᱦᱮᱸ, ᱟᱪᱪᱷᱟ᱾ ᱤᱧᱟᱹᱜ ᱯᱨᱚᱛᱷᱚᱢ ᱠᱟᱛᱷᱟ ᱜᱮᱢ ᱦᱮᱡ ᱮᱱᱟ, ᱧᱮᱞ ᱫᱟᱢ? ᱟᱪᱪᱷᱟ, ᱴᱷᱤᱠ ᱜᱮᱭᱟ᱾ ᱱᱚᱜᱼᱚ ᱱᱚᱝᱠᱟ ᱜᱮ ᱡᱩᱫᱤ ᱴᱟᱭᱤᱢ ᱮᱢ ᱧᱟᱢ ᱠᱷᱟᱡ ᱞᱟᱝ ᱜᱟᱞᱢᱟᱨᱟᱣᱟ ᱢᱚᱡᱽ ᱜᱮ, ᱦᱮᱸ? ᱪᱮᱫᱟᱜ ᱟᱫᱚ ᱢᱟᱥᱮ ᱞᱟᱹᱭ ᱢᱮ᱾ ᱟᱪᱪᱷᱟ, ᱱᱟᱥᱮ ᱤᱧᱟᱹᱜ ᱩᱛᱛᱚᱨ ᱨᱮᱱᱟᱜ ᱞᱟᱹᱭᱟᱹᱧ ᱢᱮ ᱥᱮ᱾ ᱦᱮᱸ, ᱟᱸᱡᱚᱢ ᱢᱮ᱾ ᱱᱤᱭᱟᱹ ᱤᱱᱟᱹ ᱩᱛᱛᱚᱨ ᱤᱧ ᱠᱷᱚᱡᱚᱜ ᱠᱟᱱᱟ, ᱤᱧ ᱫᱚ ᱤᱱᱟᱹ ᱩᱛᱛᱚᱨᱤᱧ ᱠᱷᱚᱡᱚᱜ ᱠᱟᱱᱟ᱾ ᱚᱠᱟ ᱛᱚᱨᱚᱯ ᱠᱷᱚᱡ? ᱤᱥᱟᱹᱭ ᱛᱚᱨᱚᱯ ᱠᱷᱚᱡ ᱥᱮ ᱥᱤᱫᱷᱩ ᱛᱚᱨᱚᱯ ᱠᱷᱚᱡ? ᱟᱵᱚ ᱥᱟᱱᱛᱟᱲ ᱥᱚᱢᱟᱡᱽ ᱡᱚ ᱢᱟᱹᱡᱷᱤ ᱛᱷᱟᱱ, ᱡᱟᱦᱮᱨ ᱛᱷᱟᱱ ᱵᱚᱸᱜᱟ ᱵᱩᱨᱩ ᱦᱚᱲ ᱠᱟᱱ ᱵᱚᱱ᱾ ᱦᱮᱸ, ᱦᱮᱸ᱾ ᱟᱪᱪᱷᱟ, ᱟᱯᱮ ᱮᱱᱛᱮ ᱤᱥᱟᱹᱭ ᱫᱷᱚᱨᱚᱢ ᱯᱮ ᱪᱟᱞᱟᱣ ᱠᱟᱱᱟ, ᱟᱯᱮᱭᱟᱜ ᱡᱚᱛᱚ ᱚᱞ ᱯᱟᱲᱦᱟᱣ ᱵᱟᱲᱦᱤᱭᱟᱹ ᱥᱤᱠᱥᱤᱛ ᱦᱮᱱᱟᱜ ᱯᱮᱭᱟ, ᱞᱮᱠᱤᱱ ᱪᱮᱠᱟᱛᱮ ᱵᱟᱯᱮ ᱵᱩᱡᱷᱟᱹᱣ ᱫᱟᱲᱮᱭᱟᱜ ᱠᱟᱱᱟ ᱱᱤᱭᱟᱹ ᱫᱚ ᱟᱵᱚᱣᱟᱜ ᱫᱷᱚᱨᱚᱢ, ᱟᱵᱚᱣᱟᱜ ᱡᱚ ᱟᱹᱛ ᱠᱷᱚᱡ ᱢᱮᱱᱟᱜᱼᱟ, ᱵᱩᱴᱟᱹ ᱠᱷᱚᱡ ᱢᱮᱱᱟᱜ ᱢᱟᱹᱡᱷᱤ ᱛᱷᱟᱱ, ᱡᱟᱦᱮᱨ ᱛᱷᱟᱱ, ᱥᱮ ᱢᱚᱬᱮ ᱠᱚ ᱛᱩᱨᱩᱭ ᱠᱚ ᱢᱮᱱᱟᱜ ᱠᱚ ᱛᱟᱵᱚᱱᱟ ᱟᱵᱚᱨᱮᱱ, ᱱᱩᱠᱩ ᱪᱮᱠᱟ ᱵᱟᱯᱮ ᱵᱷᱚᱨᱚᱥᱟ ᱟᱠᱚ ᱠᱟᱱᱟ? ᱟᱸᱡᱚᱢ ᱢᱮ᱾ ᱟᱨ ᱱᱤᱥᱪᱚᱭ ᱟᱵᱚ ᱢᱤᱫᱴᱮᱡ ᱜᱚᱜᱚ ᱵᱟᱵᱟ ᱨᱮᱱ ᱠᱟᱱ ᱜᱮᱭᱟᱵᱚᱱ ᱥᱮ ᱵᱟᱝ? ᱴᱷᱤᱠ ᱜᱮᱭᱟ, ᱚᱠᱟ ᱠᱷᱚᱡ ᱵᱚᱱ ᱟᱞᱟᱜ ᱠᱟᱱᱟ ᱵᱟᱲᱟᱭ ᱜᱮᱭᱟᱢ? ᱚᱠᱟ ᱠᱷᱚᱡ? ᱞᱟᱹᱭ ᱢᱮ ᱟᱢ᱾ ᱵᱟᱝ, ᱵᱟᱝ, ᱤᱧ ᱚᱠᱟ ᱠᱷᱚᱡ? ᱤᱧ ᱵᱟᱹᱧ ᱵᱟᱲᱟᱭᱟ ᱮᱱᱛᱮ, ᱚᱠᱟ ᱠᱷᱚᱱ ᱟᱞᱟᱜ ᱠᱟᱱᱟ? ᱟᱢ ᱜᱮ ᱟᱞᱟᱜ ᱠᱟᱱᱟ ᱵᱚᱱ᱾ ᱟᱪᱪᱷᱟ, ᱚᱠᱟ ᱠᱷᱚᱱ ᱵᱚᱱ ᱟᱞᱟᱜ ᱠᱟᱱᱟ? ᱟᱭᱢᱟ ᱟᱭᱢᱟ ᱫᱷᱚᱨᱚᱢ ᱥᱮᱫ ᱞᱮᱠᱟᱛᱮ ᱟᱭᱢᱟ ᱟᱭᱢᱟ ᱨᱚᱠᱚᱢ ᱢᱮᱱᱟᱜᱼᱟ᱾ ᱟᱫᱚ ᱚᱠᱟᱴᱟᱜ ᱮᱢ ᱯᱟᱹᱛᱭᱟᱹᱜᱼᱟ ᱢᱟᱥᱮ ᱞᱟᱹᱭ ᱢᱮ? ᱤᱧ ᱫᱚ ᱪᱮᱫ ᱤᱧ ᱠᱩᱞᱤ ᱠᱮᱫ ᱢᱮᱭᱟ, ᱟᱵᱚᱣᱟᱜ ᱵᱮᱵᱚᱥᱛᱷᱟ ᱪᱮᱫᱟᱜ ᱵᱟᱯᱮ ᱯᱟᱸᱡᱟᱭᱮᱫᱟ? ᱟᱵᱚᱣᱟᱜ ᱢᱟᱹᱡᱷᱤ ᱛᱷᱟᱱ ᱪᱮᱫᱟᱜ ᱵᱟᱯᱮ ᱯᱟᱸᱡᱟᱭᱮᱫᱟ? ᱱᱚᱜᱼᱚᱭ ᱧᱮᱞ ᱢᱮ᱾ ᱢᱮᱱ ᱪᱤᱡᱽ ᱱᱤᱭᱟᱹᱧ ᱠᱩᱞᱤᱭᱮᱫ ᱢᱮᱭᱟ, ᱱᱤᱭᱟᱹ ᱨᱮᱱᱟᱜ ᱩᱛᱛᱚᱨ ᱤᱢᱟᱹᱧ ᱢᱮ᱾ ᱟᱸᱡᱚᱢ ᱢᱮ, ᱠᱟᱛᱷᱩᱞᱤ ᱨᱮᱱ ᱦᱚᱲ ᱫᱚ ᱯᱩᱨᱟᱹ ᱩᱱᱠᱩ ᱢᱟᱨᱮ ᱰᱟᱦᱟᱨ ᱞᱮᱠᱟ ᱜᱮ ᱢᱮᱱᱟᱜ ᱠᱚᱣᱟ, ᱯᱩᱨᱟᱹ ᱢᱟᱹᱡᱷᱤ ᱦᱟᱲᱟᱢ ᱢᱮᱱᱟᱜ ᱠᱚᱣᱟ᱾ ᱵᱟᱝ, ᱵᱟᱝ, ᱤᱧ ᱫᱚ ᱚᱱᱟᱧ ᱠᱩᱞᱤᱭᱮᱫ ᱢᱮᱭᱟ, ᱯᱟᱲᱦᱟᱣ ᱞᱮᱠᱷᱟ ᱥᱤᱠᱥᱤᱛ ᱦᱮᱱᱟᱜ ᱯᱮᱭᱟ, ᱞᱮᱠᱤᱱ ᱪᱮᱫᱟᱜ ᱯᱮ ᱵᱩᱡᱷᱟᱹᱣ ᱫᱟ ᱱᱤᱭᱟᱹ ᱠᱟᱛᱷᱟ ᱫᱚ? ᱢᱟᱹᱡᱷᱤ ᱛᱷᱟᱱ ᱡᱟᱦᱮᱨ ᱛᱷᱟᱱ ᱟᱵᱚᱣᱟᱜ ᱢᱤᱫᱴᱮᱱ ᱚᱱᱠᱟᱱ ᱯᱩᱡᱟᱹ ᱥᱛᱷᱚᱞ ᱠᱟᱱ ᱛᱟᱵᱚᱱᱟ, ᱪᱮᱫᱟᱜ ᱚᱱᱟ ᱵᱟᱯᱮ ᱵᱷᱚᱨᱚᱥᱟᱣᱟᱜ ᱠᱟᱱᱟ? ᱢᱮᱱ ᱪᱤᱡᱽ ᱱᱤᱭᱟᱹ ᱠᱩᱠᱞᱤ ᱠᱟᱱ ᱛᱤᱧᱟᱹ ᱤᱧᱟᱹᱜ ᱫᱚ᱾ ᱴᱷᱤᱠ ᱜᱮᱭᱟ, ᱚᱱᱟ ᱠᱩᱠᱞᱤ ᱠᱟᱱ ᱛᱟᱢᱟ᱾ ᱟᱫᱚ ᱱᱚᱜᱼᱚᱭ ᱠᱟᱛᱷᱚᱞᱤ ᱨᱮᱱ ᱤᱥᱟᱹᱭ ᱦᱚᱲ ᱫᱚ ᱩᱱᱠᱩ ᱫᱚ ᱵᱟᱠᱚ ᱟᱸᱡᱚᱢ, ᱠᱟᱛᱷᱚᱞᱤ ᱫᱚ ᱵᱟᱹᱧ ᱫᱚ, ᱟᱢ ᱡᱮ, ᱤᱧ ᱫᱚ ᱠᱟᱛᱷᱚᱞᱤ ᱫᱚ ᱤᱠᱟᱹ ᱠᱟᱜ ᱢᱮ᱾ ᱠᱟᱛᱷᱚᱞᱤ ᱥᱮ ᱰᱩᱵᱩᱡ ᱚᱱᱟ ᱵᱟᱹᱧ ᱵᱟᱲᱟᱭᱟ ᱤᱧ ᱫᱚ᱾ ᱤᱧ ᱫᱚ ᱠᱟᱛᱷᱚᱞᱤ ᱦᱚᱸ, ᱩᱱᱠᱩ ᱦᱚᱸ ᱩᱱᱠᱩᱣᱟᱜ ᱟᱠᱚ ᱞᱮᱠᱟ ᱠᱚ ᱯᱟᱸᱡᱟᱭᱮᱫᱟ, ᱞᱮᱠᱤᱱ ᱡᱳ ᱢᱮᱱᱟᱜ ᱧᱮᱞ ᱧᱟᱢᱚᱜ ᱠᱟᱱᱟ, ᱢᱟᱹᱡᱷᱤ ᱛᱷᱟᱱ, ᱡᱟᱦᱮᱨ ᱛᱷᱟᱱ ᱪᱮᱫᱟᱜ ᱠᱚ ᱪᱟᱞᱟᱣ ᱠᱟᱱᱟ? ᱩᱱᱤ ᱦᱚᱸ ᱥᱟᱱᱛᱟᱞ ᱠᱟᱱ ᱜᱮᱭᱟᱭ, ᱩᱱᱤ ᱢᱩᱨᱢᱩ ᱴᱩᱰᱩ ᱠᱟᱱ ᱜᱮᱭᱟᱭ᱾ ᱢᱮᱱ ᱪᱤᱡᱽ ᱱᱤᱭᱟᱹ ᱨᱮᱱᱟᱜ ᱥᱟᱣᱟᱞ ᱨᱮᱱᱟᱜ ᱩᱛᱛᱚᱨ ᱤᱢᱟᱹᱧ ᱢᱮ᱾ ᱦᱮᱸ, ᱟᱞᱮ ᱛᱚᱞᱮ ᱪᱟᱞᱟᱜ ᱠᱟᱱ ᱜᱮᱭᱟ ᱛᱚ, ᱟᱞᱮ ᱛᱚ ᱵᱟᱞᱮ ᱞᱟᱹᱭᱫᱟ ᱡᱮ ᱱᱚᱝᱠᱟ ᱱᱤᱭᱟᱹ ᱰᱟᱦᱟᱨ ᱞᱮ ᱯᱟᱸᱡᱟ ᱠᱮᱫᱟ, ᱞᱮ ᱵᱩᱡᱽ ᱠᱮᱫᱟ ᱵᱟᱝ ᱛᱚ, ᱟᱞᱮ ᱛᱚᱞᱮ ᱪᱟᱞᱟᱜ ᱠᱟᱱ ᱜᱮᱭᱟ, ᱱᱤᱭᱟᱹ ᱟᱛᱳ ᱨᱮ ᱡᱚᱛᱚ ᱪᱟᱞᱟᱜ ᱠᱟᱱ ᱛᱟᱞᱮᱭᱟ᱾ ᱪᱮᱫᱟᱜ ᱥᱮ ᱟᱵᱚ ᱫᱚ ᱟᱵᱚ ᱜᱮ ᱵᱚᱸᱜᱟ ᱠᱟᱱᱟ ᱠᱚ, ᱵᱟᱠᱷᱟᱡ ᱵᱚᱸᱜᱟ ᱠᱚᱫᱚ ᱵᱟᱹᱱᱩᱜ ᱠᱚᱣᱟ᱾ ᱟᱞᱮ ᱫᱚ ᱢᱟᱹᱡᱷᱤ ᱛᱷᱟᱱ ᱦᱚᱸᱞᱮ ᱪᱟᱞᱟᱣ ᱵᱟᱲᱟ ᱟᱠᱟᱱᱟ, ᱡᱟᱦᱮᱨ ᱛᱷᱟᱱ ᱦᱚᱸᱞᱮ ᱪᱟᱞᱟᱣ ᱟᱠᱟᱱ ᱜᱮᱭᱟ᱾ ᱟᱨ ᱦᱟᱱᱛᱮ? ᱦᱮᱸ, ᱛᱟᱨᱯᱚᱨᱮ ᱱᱚᱛᱮ ᱪᱮᱫ ᱞᱮᱠᱟ ᱢᱟᱨᱮ ᱰᱟᱦᱟᱨ ᱨᱮᱱ ᱦᱚᱲ ᱠᱚ ᱵᱟᱯᱞᱟᱜ, ᱚᱱᱠᱟ ᱦᱚᱸᱞᱮ ᱵᱟᱯᱞᱟ ᱟᱠᱟᱱ ᱜᱮᱭᱟ᱾ ᱦᱮᱸ᱾ ᱦᱮᱸ, ᱟᱨ ᱵᱟᱠᱷᱟᱡ ᱧᱮᱞ ᱢᱮ, ᱮᱴᱟᱜ ᱮᱴᱟᱜ ᱠᱚ ᱤᱥᱟᱹᱭ ᱦᱚᱲ ᱢᱮᱱᱟᱜ ᱠᱚᱣᱟ, ᱩᱱᱠᱩ ᱠᱚ ᱞᱟᱹᱭᱟ, ᱥᱤᱸᱫᱩᱨ ᱵᱟᱝ ᱜᱟᱱᱚᱜ ᱛᱟᱞᱮᱭᱟ, ᱢᱟᱹᱡᱷᱤ ᱛᱷᱟᱱ ᱪᱟᱞᱟᱜ ᱵᱟᱝ ᱜᱟᱱᱚᱜ ᱛᱟᱞᱮᱭᱟ, ᱛᱟᱨᱯᱚᱨᱮ ᱦᱟᱱᱟ ᱱᱟᱣᱟ ᱵᱟᱝ ᱜᱟᱱᱚᱜ ᱛᱟᱞᱮᱭᱟ᱾ ᱚᱱᱟ ᱫᱚ ᱪᱮᱫ ᱞᱮᱠᱟ ᱦᱩᱭᱩᱜ ᱠᱟᱱᱟ? ᱚᱱᱟ ᱫᱚ ᱥᱩᱫᱷᱩ ᱡᱷᱟᱜᱽᱲᱟᱜ ᱞᱟᱹᱜᱤᱫ᱾ ᱦᱮᱸ, ᱦᱮᱸ, ᱚᱱᱟ ᱡᱷᱟᱜᱽᱲᱟ ᱞᱟᱹᱜᱤᱫ ᱦᱩᱭᱩᱜ, ᱴᱷᱤᱠ᱾ ᱟᱸᱡᱚᱢ ᱢᱮ, ᱟᱸᱡᱚᱢ ᱢᱮ, ᱵᱚᱨᱫᱷᱚᱢᱟᱱ ᱡᱤᱞᱟᱹ ᱨᱮᱱ ᱤᱥᱟᱹᱭ ᱦᱚᱲ ᱮᱠᱮᱱᱮᱢ ᱧᱮᱞ ᱠᱚᱣᱟ ᱮᱠᱫᱚᱢ ᱯᱩᱨᱟᱹ ᱵᱚᱸᱜᱟ ᱪᱟᱸᱫᱟ ᱦᱚᱸᱠᱚ ᱮᱢᱚᱜ ᱜᱮᱭᱟ᱾ ᱱᱚᱛᱮ ᱢᱟ ᱟᱨᱦᱚᱸ ᱰᱷᱮᱨ ᱜᱮ ᱵᱚᱸᱜᱟ ᱪᱟᱸᱫᱟ ᱦᱚᱸᱠᱚ ᱮᱢᱚᱜ ᱜᱮᱭᱟ᱾ ᱦᱮᱸ, ᱵᱚᱲᱚ ᱫᱤᱱ ᱨᱮᱱᱟᱜ, ᱦᱮᱸ, ᱵᱚᱞᱮ ᱩᱱᱠᱩ ᱫᱤᱫᱤ ᱦᱚᱲ ᱦᱚᱸᱠᱚ ᱮᱢᱚᱜ ᱜᱮᱭᱟ ᱠᱚ᱾ ᱪᱮᱫ ᱠᱚ ᱞᱟᱹᱭᱟ ᱠᱚ? ᱢᱮᱱᱟ ᱠᱚ ᱡᱮ ᱟᱵᱚ ᱫᱚᱵᱚ ᱢᱤᱫᱴᱮᱡ ᱜᱚᱜᱚ ᱵᱟᱵᱟ ᱠᱚ ᱠᱷᱚᱡ ᱠᱟᱱ ᱜᱮᱭᱟᱵᱚᱱ, ᱢᱤᱫᱴᱮᱡ ᱜᱚᱜᱚ ᱵᱟᱵᱟ ᱛᱮᱜᱮ᱾ ᱱᱚᱜᱼᱚᱭ ᱟᱞᱮ ᱫᱚᱞᱮ ᱪᱟᱞᱟᱣ ᱵᱟᱲᱟ ᱟᱠᱟᱱ ᱜᱮᱭᱟ ᱛᱚ, ᱱᱚᱜᱼᱚᱭ ᱱᱚᱰᱮ ᱦᱟᱸᱰᱮ ᱚᱱᱟ ᱮᱨᱚᱜ ᱨᱮᱦᱚᱸ, ᱵᱟᱝ, ᱚᱱᱟ ᱜᱤᱰᱤ ᱠᱚ ᱢᱟᱜ ᱠᱚ ᱮᱨᱚᱜ, ᱚᱸᱰᱮ ᱦᱚᱸᱞᱮ ᱥᱮᱞᱮᱫ ᱵᱟᱲᱟ ᱟᱠᱟᱱ ᱜᱮᱭᱟ᱾ ᱚᱸᱰᱮ ᱦᱚᱸᱧ ᱪᱟᱞᱟᱣ ᱵᱟᱲᱟ ᱟᱠᱟᱱᱟ, ᱤᱧ ᱨᱮᱱ ᱜᱤᱫᱽᱨᱟᱹ ᱠᱚᱧ ᱪᱟᱞᱟᱣ ᱟᱠᱟᱱᱟ᱾ ᱟᱨ ᱛᱟᱨᱯᱚᱨᱮ ᱱᱚᱜᱼᱚ ᱱᱚᱰᱮ ᱢᱟᱹᱡᱷᱤ ᱛᱷᱟᱱ ᱨᱮ ᱜᱩᱲ ᱠᱚ ᱟᱹᱡᱩ ᱠᱚ, ᱱᱚᱰᱮ ᱟᱨ ᱧᱮᱞ ᱢᱮ, ᱱᱤᱛᱚᱜ ᱧᱮᱞ ᱢᱮ, ᱮᱱᱛᱮ ᱟᱨᱦᱚᱸᱧ ᱨᱚᱲᱟ, ᱢᱤᱫᱴᱮᱡ ᱠᱟᱛᱷᱟᱧ ᱮᱦᱚᱵᱟ, ᱟᱨ ᱜᱟᱞᱢᱟᱨᱟᱣ ᱠᱟᱱ ᱠᱷᱟᱡ ᱠᱟᱛᱷᱟᱧ ᱨᱚᱲ ᱤᱫᱤᱭ ᱜᱮᱭᱟ᱾ ᱟᱪᱪᱷᱟ, ᱵᱚᱞᱮ ᱟᱵᱚᱣᱟᱜ ᱡᱚ ᱢᱟᱹᱡᱷᱤ ᱵᱟᱯᱞᱟ ᱦᱮᱱᱟᱜ ᱛᱟᱵᱚᱱᱟ, ᱪᱷᱟᱹᱴᱭᱟᱹᱨ ᱠᱚ ᱢᱮᱱᱟᱜ ᱛᱟᱵᱚᱱᱟ, ᱜᱚᱡᱚᱜ ᱵᱩᱨᱩ ᱦᱮᱱᱟᱜ ᱛᱟᱵᱚᱱᱟ, ᱱᱤᱭᱟᱹ ᱪᱮᱫᱟᱜ ᱤᱥᱟᱹᱭ ᱦᱚᱲ ᱠᱚ ᱵᱟᱹᱜᱤ ᱩᱛᱟᱹᱨᱟᱜ ᱠᱟᱱᱟ? ᱱᱤᱛᱚᱜ ᱢᱟᱱ ᱞᱤᱭᱟ ᱡᱮ ᱢᱤᱫ ᱦᱚᱲ ᱵᱚᱸᱜᱟ ᱛᱟᱞᱟᱜ ᱠᱟᱱᱟ, ᱩᱱᱤ ᱫᱚ ᱤᱥᱟᱹᱭ ᱛᱮᱜᱮ ᱵᱷᱟᱸᱰᱟᱱᱮᱭᱟ, ᱥᱮ ᱱᱤᱭᱟᱹ ᱮᱱᱛᱮ ᱵᱟᱠᱷᱨᱟ ᱵᱷᱟᱸᱰᱟᱱᱚᱜᱼᱟ ᱵᱚᱱ, ᱥᱮ ᱪᱷᱟᱹᱴᱭᱟᱹᱨ ᱮᱢᱟᱱ ᱛᱮᱭᱟᱜ, ᱥᱮ ᱵᱟᱯᱞᱟ ᱮᱢᱟᱱ ᱛᱮᱭᱟᱜ, ᱵᱚᱞᱮ ᱤᱥᱟᱹᱭ ᱞᱮᱠᱟᱛᱮ ᱪᱮᱫᱟᱜ ᱯᱮ ᱠᱚᱨᱟᱣ ᱫᱟ? ᱟᱵᱚ ᱟᱹᱫᱤᱵᱟᱹᱥᱤ ᱞᱮᱠᱟᱛᱮ ᱪᱮᱫᱟᱜ ᱵᱟᱝ? ᱠᱚᱨᱟᱣ ᱠᱟᱱ ᱜᱮᱭᱟ, ᱠᱚᱨᱟᱣ ᱠᱟᱱ ᱜᱮᱭᱟ᱾ ᱪᱮᱫ ᱞᱮᱠᱟ ᱧᱮᱞ ᱢᱮ, ᱢᱟᱨᱮ ᱰᱟᱦᱟᱨ ᱥᱮᱫ ᱞᱮᱠᱟᱛᱮ ᱵᱷᱟᱸᱰᱟᱱ ᱨᱮ, ᱢᱟᱨᱮ ᱰᱟᱦᱟᱨ ᱥᱮᱫ ᱞᱮᱠᱟᱛᱮ ᱵᱷᱟᱸᱰᱟᱱ ᱨᱮ ᱥᱤᱢ ᱠᱚ ᱠᱩᱴᱟᱹᱢ ᱠᱚᱣᱟ ᱥᱮ ᱵᱟᱝ, ᱚᱱᱟ ᱛᱟᱞᱟ ᱨᱟᱪᱟ ᱨᱮ ᱥᱮ ᱵᱟᱝ? ᱟᱵᱚᱨᱮᱱ ᱦᱟᱯᱲᱟᱢ ᱠᱚᱵᱚᱱ ᱮᱢᱟ ᱠᱚᱣᱟ ᱥᱮ ᱵᱟᱝ? ᱦᱮᱸ, ᱠᱷᱩᱫ ᱤᱧ ᱚᱱᱠᱟ ᱜᱮᱧ ᱵᱷᱟᱸᱰᱟᱱ ᱠᱟᱱᱟ, ᱢᱟᱨᱮ ᱰᱟᱦᱟᱨ ᱞᱮᱠᱟᱜᱮ᱾ ᱚᱠᱚᱨ ᱛᱚ ᱤᱧ ᱛᱚ ᱪᱮᱫ ᱜᱮ ᱵᱟᱠᱚ ᱢᱤᱛᱟᱹᱧ ᱠᱟᱱᱟ, ᱯᱷᱟᱫᱟᱨ ᱠᱚᱦᱚᱸ ᱪᱮᱫ ᱜᱮ ᱵᱟᱠᱚ ᱢᱤᱛᱟᱹᱧ ᱠᱟᱱᱟ, ᱥᱤᱥᱴᱟᱨ ᱛᱟᱠᱚ ᱦᱚᱸ ᱪᱮᱫ ᱜᱮ ᱵᱟᱠᱚ ᱢᱤᱛᱟᱹᱧ ᱠᱟᱱᱟ, ᱥᱮ ᱩᱱᱟᱹᱜ ᱵᱤᱫᱮᱥᱤ ᱨᱮ ᱦᱟᱹᱱᱠᱩ ᱱᱩᱠᱩ ᱠᱚ ᱦᱤᱡᱩᱜ ᱠᱟᱱᱟ, ᱩᱱᱠᱩ ᱛᱚ ᱪᱮᱫ ᱜᱮ ᱵᱟᱠᱚ ᱢᱤᱛᱟᱹᱧ ᱠᱟᱱᱟ᱾ ᱛᱚᱵᱮ ᱟᱨ ᱠᱚ, ᱦᱮᱸ, ᱴᱷᱤᱠ ᱜᱮᱭᱟ, ᱟᱢᱟᱜ ᱠᱟᱛᱷᱟ ᱡᱚ, ᱟᱢ ᱡᱚᱢ ᱢᱮᱱ ᱠᱮᱫᱟ ᱵᱚᱞᱮ ᱚᱱᱟ ᱛᱮᱜᱮ ᱡᱚᱛᱚ ᱞᱮ ᱠᱟᱹᱢᱤ ᱥᱟᱹᱛ ᱠᱮᱫᱟ, ᱡᱚ ᱵᱚᱞᱮ ᱥᱤᱢ ᱠᱩᱴᱟᱹᱢ ᱥᱮ ᱵᱷᱟᱸᱰᱟᱱ ᱠᱚᱨᱮ ᱥᱮ ᱵᱟᱯᱞᱟ ᱵᱤᱦᱟᱹ ᱠᱚᱨᱮ᱾ ᱟᱨ ᱠᱚ ᱚᱱᱟ ᱵᱟᱢ ᱯᱟᱹᱛᱭᱟᱹᱜ ᱠᱟᱱ ᱠᱷᱟᱱ ᱱᱚᱜᱼᱚᱭ ᱦᱚᱲ ᱪᱮᱫᱟᱜ ᱫᱚ ᱵᱟᱠᱚ ᱯᱷᱳᱞᱳᱭᱮᱫᱟ ᱱᱤᱭᱟᱹ ᱟᱵᱚᱣᱟᱜ ᱢᱟᱨᱮ ᱟᱹᱨᱤᱪᱟᱹᱞᱤ ᱫᱚ? ᱟᱨ ᱠᱚ? ᱦᱮᱸ, ᱚᱱᱟ ᱠᱚ ᱞᱟᱹᱭᱮᱫ ᱠᱟᱱ ᱠᱚ, ᱟᱵᱚ ᱫᱚᱵᱚᱱ ᱢᱤᱫᱴᱮᱡ ᱨᱮᱱ ᱜᱚᱜᱚ ᱵᱟᱵᱟ ᱠᱟᱱ ᱜᱮᱭᱟ ᱵᱚᱱ᱾ ᱟᱵᱚ ᱫᱚ ᱚᱱᱟ ᱪᱟᱞ ᱪᱟᱢᱯᱟ ᱜᱟᱲ, ᱠᱚᱭᱰᱟ ᱜᱟᱲ, ᱠᱷᱟᱹᱨᱤ ᱜᱟᱲ, ᱚᱱᱟ ᱠᱚᱫᱚ ᱵᱟᱵᱚᱱ ᱟᱫᱟ᱾ ᱚᱱᱟ ᱠᱚ ᱢᱮᱱᱟᱜ ᱜᱮᱭᱟ᱾ ᱦᱮᱸ, ᱟᱨ ᱡᱮᱴᱟ ᱚᱱᱟ ᱯᱨᱚᱛᱷᱚᱢ ᱜᱚᱸᱰᱟ ᱠᱚᱧ ᱢᱮᱛᱟᱜ ᱢᱮ, ᱚᱱᱟ ᱫᱚ ᱟᱵᱚ ᱱᱤᱡᱮ ᱦᱚᱲ ᱠᱚ ᱪᱮᱫ ᱠᱚᱪᱚ ᱦᱟᱱᱟ ᱫᱷᱚᱨᱢᱚ ᱱᱤᱭᱟᱹ ᱫᱷᱚᱨᱢᱚ ᱠᱚ ᱧᱩᱛᱩᱢ ᱠᱮᱫᱟ ᱠᱚ ᱟᱨ ᱠᱚ ᱤᱭᱟᱹ ᱠᱮᱫᱟ ᱠᱚ᱾ ᱵᱚᱞᱮ ᱠᱚ ᱵᱷᱮᱜᱟᱨ ᱮᱱᱟ, ᱟᱯᱮ ᱫᱚ ᱦᱟᱱᱟ ᱦᱟᱝᱠᱟ ᱫᱷᱚᱨᱢᱚ, ᱱᱩᱭ ᱫᱚ ᱱᱚᱝᱠᱟ ᱫᱷᱚᱨᱢᱚ᱾ ᱥᱚᱱᱟᱛᱚᱱ ᱫᱷᱚᱨᱢᱚ ᱨᱮᱱᱟᱜ ᱞᱟᱹᱭᱟᱢ ᱠᱷᱟᱡ ᱵᱟᱝ ᱯᱟᱹᱛᱭᱟᱹᱣ ᱩᱛᱟᱹᱨᱚᱜ ᱟᱢ᱾ ᱪᱮᱫᱟᱜ ᱟᱢ ᱥᱟᱛᱮ ᱫᱚ ᱱᱤᱛᱚᱜ ᱛᱚ ᱴᱟᱭᱤᱢ ᱵᱟᱹᱱᱩᱜᱼᱟ, ᱧᱤᱫᱟᱹᱜ ᱠᱟᱱᱟ ᱛᱚ᱾ ᱟᱪᱪᱷᱟ, ᱚᱱᱟ ᱠᱚ ᱥᱚᱱᱟᱛᱚᱱ ᱤᱧ ᱫᱚ ᱤᱠᱟᱹ ᱠᱟᱜ ᱢᱮ, ᱡᱚᱛᱚ ᱠᱷᱚᱡ ᱡᱚ ᱦᱤᱥᱟᱹᱵ ᱛᱮ ᱧᱮᱞ ᱧᱟᱢ ᱮᱫᱟ, ᱦᱤᱡᱩᱜ ᱠᱟᱱ 50 ᱥᱟᱞ ᱨᱮ ᱟᱵᱚ ᱟᱹᱫᱤᱵᱟᱹᱥᱤᱭᱟᱜ ᱱᱟᱢᱚ ᱱᱤᱥᱟᱱ ᱪᱟᱵᱟᱜ ᱞᱟᱹᱜᱤᱫ, ᱡᱚ ᱢᱟᱹᱡᱷᱤ ᱛᱷᱟᱱ, ᱡᱟᱦᱮᱨ ᱛᱷᱟᱱ ᱫᱮᱵᱟ ᱥᱮᱵᱟ ᱦᱚᱲ ᱞᱟᱹᱜᱤᱫ ᱱᱩᱠᱩᱣᱟᱜ ᱪᱟᱵᱟᱜ ᱞᱟᱹᱜᱤᱫ ᱡᱚᱛᱚᱣᱟᱜ᱾ ᱡᱚ ᱦᱤᱥᱟᱹᱵ ᱛᱮ ᱧᱮᱞ ᱧᱟᱢ ᱮᱫᱟ, ᱤᱥᱟᱹᱭ ᱦᱚᱲᱟᱜ ᱵᱟᱹᱲᱛᱤ ᱩᱱᱠᱩᱣᱟᱜ ᱪᱟᱦᱟᱠ ᱯᱟᱦᱟᱠ ᱡᱚᱭ ᱧᱮᱞ ᱧᱟᱢ ᱮᱫᱟ ᱟᱛᱳ ᱥᱚᱢᱟᱡᱽ ᱨᱮ᱾ ᱱᱤᱛᱚᱜ ᱠᱚᱢ ᱥᱮ ᱠᱚᱢ ᱟᱛᱳ ᱨᱮ 25ᱴᱤ ᱚᱲᱟᱜ ᱮᱢ ᱧᱟᱢᱟ, 15ᱴᱤ ᱚᱲᱟᱜ ᱮᱢ ᱧᱟᱢᱟ᱾ ᱤᱥᱟᱹᱭ ᱦᱚᱲ᱾ ᱟᱨ ᱦᱤᱡᱩᱜ ᱠᱟᱱ 50 ᱥᱟᱞ ᱨᱮᱫᱚ ᱪᱮᱫ ᱞᱮᱠᱟ ᱦᱩᱭᱩᱜ ᱛᱟᱵᱚᱱᱟ, ᱟᱵᱚᱱᱟᱜ ᱥᱚᱢᱟᱡᱽ ᱨᱮᱱᱟᱜ ᱱᱟᱢᱚ ᱱᱤᱥᱟᱱ ᱪᱟᱵᱟ ᱩᱛᱟᱹᱨᱚᱜ ᱛᱟᱵᱚᱱᱟ᱾ ᱵᱟᱝ, ᱥᱤᱫᱩ ᱠᱟᱹᱱᱦᱩ ᱦᱩᱞ ᱫᱤᱵᱚᱥ ᱟᱞᱮ ᱢᱟᱱᱟᱣ ᱜᱮᱭᱟ᱾ ᱟᱨᱮ, 15 ᱟᱜᱚᱥᱴ ᱚᱱᱟ ᱟᱸᱡᱚᱢ ᱞᱮ ᱢᱟᱱᱟᱣ ᱜᱮᱭᱟ᱾ ᱦᱮᱸ, ᱦᱮᱸ, ᱴᱷᱤᱠ ᱜᱮᱭᱟ, ᱴᱷᱤᱠ ᱜᱮᱭᱟ, ᱟᱯᱮ ᱢᱟᱱᱟᱣ, ᱟᱞᱮ ᱱᱚᱛᱮ ᱦᱚᱸ ᱪᱚᱠᱚ ᱤᱥᱟᱹᱭ ᱦᱚᱲ ᱠᱚ ᱢᱟᱱᱟᱣᱮᱫ ᱠᱟᱱ ᱪᱚ, ᱚᱱᱟ ᱠᱚ ᱢᱟᱱᱟᱣᱮᱫ ᱠᱟᱱ ᱜᱮ᱾ ᱟᱨᱮᱢ ᱞᱟᱹᱭᱫᱟ ᱡᱮ ᱡᱟᱦᱮᱨ ᱛᱷᱟᱱ ᱵᱟᱠᱚ ᱪᱟᱞᱟᱜ ᱠᱟᱱᱟ᱾ ᱟᱫᱚ ᱟᱸᱡᱚᱢ ᱢᱮ, ᱟᱸᱡᱚᱢ ᱢᱮ, ᱠᱷᱟᱹᱞᱤ ᱤᱱᱟᱹ ᱢᱟᱱᱟᱣ ᱦᱟᱹᱵᱤᱡ ᱜᱮ, ᱵᱤᱨ ᱥᱤᱫᱩ ᱠᱟᱹᱱᱩ ᱥᱮ ᱱᱩᱭ ᱛᱤᱞᱠᱟ ᱢᱟᱹᱡᱷᱤᱭᱟᱜ ᱡᱚᱭᱚᱱᱛᱤ ᱢᱟᱱᱟᱣ ᱥᱮ ᱦᱩᱞ ᱫᱤᱵᱚᱥ ᱢᱟᱱᱟᱣ ᱜᱮ᱾ ᱞᱮᱠᱤᱱ ᱡᱚ ᱟᱹᱨᱤᱪᱟᱹᱞᱤ ᱠᱟᱱ, ᱵᱟᱯᱞᱟ ᱵᱤᱦᱟᱹ ᱠᱟᱱ, ᱪᱷᱟᱹᱴᱭᱟᱹᱨ ᱠᱟᱱ, ᱵᱷᱟᱸᱰᱟᱱ ᱠᱟᱱ, ᱵᱟᱯᱞᱟ ᱠᱟᱱ, ᱪᱮᱫ ᱠᱚ ᱠᱟᱱ, ᱡᱚᱛᱚ ᱠᱚ ᱵᱟᱹᱜᱤ ᱩᱛᱟᱹᱨᱟᱜ ᱠᱟᱱᱟ᱾ ᱦᱮᱸ, ᱚᱱᱟ ᱢᱟ ᱢᱤᱫᱴᱮᱱ ᱚᱱᱟ ᱡᱷᱟᱜᱽᱲᱟ ᱞᱟᱹᱜᱤᱫ᱾ ᱡᱷᱟᱜᱽᱲᱟ ᱤᱧ ᱢᱮᱛᱟᱜ ᱢᱮᱭᱟ, ᱟᱸᱡᱚᱢ, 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 ᱤᱧ ᱪᱮᱫ ᱢᱮᱛᱟᱜ ᱢᱮᱭᱟ, ᱜᱮᱨᱟᱱᱴᱤ, ᱦᱮᱸ, ᱱᱚᱣᱟ ᱮᱴᱟᱜ ᱥᱟᱛᱮ ᱜᱮ, ᱮᱴᱟᱜ ᱤᱥᱟᱹᱭ ᱦᱚᱲ ᱥᱟᱛᱮ ᱡᱩᱫᱤ ᱨᱚᱯᱚᱲ ᱠᱷᱟᱡ ᱵᱟᱝ, ᱡᱷᱟᱜᱽᱲᱟ ᱴᱷᱟᱠᱟᱣ ᱫᱚ ᱵᱟᱝ, ᱤᱧ ᱥᱟᱛᱮ ᱵᱟᱝ ᱡᱷᱟᱜᱽᱲᱟ ᱫᱟᱲᱮᱭᱟᱜᱼᱟ᱾ ᱪᱮᱫᱟᱜ? ᱤᱧ ᱫᱚ ᱱᱤᱭᱟᱹ ᱰᱟᱦᱟᱨ ᱨᱮ ᱯᱨᱟᱭ ᱡᱟᱹᱱᱤᱡ 30 ᱵᱚᱪᱷᱚᱨ ᱜᱟᱱᱤᱧ ᱦᱩᱭᱩᱜ ᱠᱟᱱᱟ, ᱡᱚᱛᱚᱧ ᱵᱟᱲᱟᱭ ᱪᱟᱵᱟ ᱠᱮᱫᱟ᱾ ᱵᱤᱫᱤᱱ ᱰᱟᱦᱟᱨ ᱨᱮᱱᱟᱜ, ᱥᱟᱨᱱᱟ ᱨᱮᱱᱟᱜ ᱦᱚᱸ, ᱢᱟᱨᱮ ᱰᱟᱦᱟᱨ ᱨᱮᱱᱟᱜ ᱦᱚᱸ᱾ ᱫᱟᱸᱥᱟᱭ ᱠᱚᱦᱚᱸ᱾ ᱟᱢᱟᱜ ᱨᱚᱲ ᱛᱮᱦᱚᱸ ᱤᱧ ᱥᱟᱹᱜᱩᱱ ᱵᱚᱸᱜᱟ ᱠᱚᱦᱚᱸ᱾ ᱟᱨ ᱡᱳᱜᱤᱧ ᱥᱟᱣᱟᱞ ᱠᱟᱜ ᱢᱮ, ᱩᱛᱛᱚᱨ ᱮᱢ ᱮᱢ ᱮᱱᱟ, ᱤᱧ ᱚᱠᱟ ᱟᱢ ᱥᱟᱣᱟᱞ ᱠᱟᱹᱫᱤᱧ, ᱚᱱᱟ ᱠᱚᱜᱮᱧ ᱮᱢ ᱫᱟᱲᱮᱭᱟᱫᱟ, ᱤᱧ ᱵᱩᱡᱷᱟᱹᱣ ᱫᱟᱲᱮᱭᱟᱜ ᱠᱟᱱ ᱜᱮᱭᱟ᱾ ᱦᱮᱸ᱾ ᱛᱚᱵᱮ ᱟᱸᱡᱚᱢ ᱢᱮ᱾ ᱦᱮᱸ᱾ ᱤᱧ ᱪᱷᱟᱰᱟ ᱡᱩᱫᱤ ᱮᱴᱟᱜ ᱤᱥᱟᱹᱭ ᱦᱚᱲ ᱴᱷᱮᱱ ᱡᱩᱫᱤᱢ ᱨᱚᱯᱚᱲ ᱠᱷᱟᱡ, ᱦᱮᱸ, ᱵᱚᱞᱮ, ᱠᱟᱛᱷᱚᱞᱤᱠ ᱫᱚᱠᱚ ᱵᱩᱡᱷᱟᱹᱣ ᱫᱟᱲᱮᱭᱟᱜ ᱢᱟ, ᱟᱨ ᱵᱟᱠᱤ ᱵᱟᱠᱤ ᱤᱥᱟᱹᱭ ᱦᱚᱲ ᱢᱮᱱᱟᱜ ᱠᱚᱣᱟ ᱵᱟᱝ, ᱩᱱᱠᱩ ᱥᱟᱛᱮ ᱨᱚᱯᱚᱲ ᱫᱚ ᱨᱮᱴᱮ ᱯᱮᱴᱮ ᱛᱷᱟᱠᱟ ᱪᱟᱵᱟᱜᱼᱟ᱾ ᱢᱩᱴ ᱠᱚᱨᱮ ᱟᱢᱟᱜ ᱡᱷᱟᱜᱽᱲᱟ ᱛᱷᱟᱠᱟ ᱪᱟᱵᱟᱜᱼᱟ᱾ ᱵᱤᱞᱠᱩᱞ᱾ ᱦᱮᱸ, ᱪᱮᱫᱟᱜ ᱢᱟᱥᱮ ᱞᱟᱹᱭ ᱢᱮ, ᱩᱱᱠᱩ ᱫᱚᱠᱚ ᱞᱟᱹᱭᱟ, ᱟᱞᱮ ᱫᱚ ᱢᱟᱨᱮ ᱰᱟᱦᱟᱨ ᱞᱮ ᱵᱚᱱᱫᱚᱭᱟᱞᱮ, ᱢᱟᱨᱮ ᱰᱟᱦᱟᱨ ᱞᱮ ᱵᱚᱱᱫᱚᱭᱟ, ᱱᱟᱣᱟ ᱰᱟᱦᱟᱨ ᱛᱮᱞᱮ ᱪᱟᱞᱟᱜᱼᱟ᱾ ᱱᱟᱣᱟ ᱰᱟᱦᱟᱨ ᱫᱚ ᱪᱮᱫ ᱞᱮᱠᱟ? ᱩᱱᱠᱩ ᱫᱚᱠᱚ ᱞᱟᱹᱭᱟ, ᱟᱞᱮ ᱫᱚ ᱵᱚᱸᱜᱟ ᱠᱚ, ᱵᱩᱨᱩ ᱠᱚ, ᱤᱭᱟᱹ ᱠᱚᱞᱮ ᱤᱭᱟᱹ ᱠᱚᱣᱟ, ᱛᱮᱡ ᱪᱟᱵᱟ ᱠᱚᱣᱟᱞᱮ, ᱵᱟᱹᱛᱤᱞ ᱠᱚᱣᱟᱞᱮ᱾ ᱛᱚᱵᱮ ᱟᱢ ᱡᱩᱫᱤ ᱩᱱᱤ ᱠᱚ ᱯᱨᱚᱥᱱᱚ ᱡᱩᱫᱤᱢ ᱥᱟᱵ ᱞᱟᱭ ᱠᱷᱟᱡ, ᱵᱚᱞᱮ ᱮᱴᱟᱜ ᱤᱥᱟᱹᱭ ᱦᱚᱲ, ᱱᱚᱜᱼᱚ ᱱᱤᱭᱟᱹ ᱟᱢᱮᱢ ᱛᱟᱯᱟᱢ ᱛᱷᱟᱯᱟ ᱪᱟᱵᱟᱜᱼᱟ᱾ ᱵᱤᱞᱠᱩᱞ ᱥᱟᱹᱦᱤ ᱠᱟᱛᱷᱟ᱾ ᱦᱮᱸ, ᱥᱩᱫᱷᱩᱧ ᱧᱮᱞᱮᱫ ᱯᱮᱭᱟ ᱤᱭᱩᱴᱩᱵᱽ ᱨᱮ, ᱥᱳᱥᱟᱞ ᱢᱤᱰᱤᱭᱟ ᱨᱮ, ᱟᱹᱣᱲᱤ ᱜᱮᱯᱮ ᱛᱟᱯᱟᱢ ᱠᱟᱱᱟ, ᱨᱟᱴ ᱯᱟᱴ ᱵᱚᱞᱮ ᱮᱠᱫᱚᱢ ᱠᱟᱛᱷᱟ ᱠᱟᱛᱷᱟ ᱛᱮ᱾ ᱦᱮᱸ, ᱦᱟᱹᱱᱤᱭᱟ ᱥᱩᱠᱨᱤ ᱠᱟᱭ ᱠᱟᱱᱟ ᱚᱱᱟ ᱤᱭᱟᱹ ᱨᱮ, ᱤᱭᱩᱴᱩᱵᱽ ᱯᱷᱳᱴᱳ ᱨᱮ, ᱦᱟᱹᱱᱤ ᱰᱟᱝᱨᱟ ᱠᱟᱭ ᱠᱟᱱᱟ, ᱩᱱᱤ ᱜᱟᱫᱷᱟ ᱠᱟᱭ ᱠᱟᱱᱟ᱾ ᱡᱚᱠᱷᱚᱱᱤᱧ ᱧᱮᱞᱮᱫ ᱯᱮᱭᱟ ᱵᱟᱝ, ᱮᱠᱫᱚᱢ ᱵᱚᱞᱮ ᱵᱤᱥᱟᱞ ᱵᱚᱲᱚ ᱢᱟᱹᱞᱩᱢ ᱜᱤᱧ ᱧᱮᱞᱮᱫ ᱯᱮᱭᱟ᱾ ᱟᱞᱮ ᱠᱚᱫᱚ, ᱟᱸᱡᱚᱢ, ᱟᱞᱮ ᱠᱚᱫᱚ ᱤᱭᱩᱴᱩᱵᱟᱨ ᱡᱮ ᱢᱮᱱᱟᱜ ᱞᱮᱭᱟ, ᱟᱞᱮ ᱫᱚ ᱢᱤᱫᱴᱮᱱ ᱥᱚᱢᱟᱡᱽ ᱨᱩᱠᱷᱤᱭᱟᱹᱭ ᱞᱟᱹᱜᱤᱫ ᱠᱟᱱᱟᱞᱮ, ᱥᱚᱢᱟᱡᱽ ᱵᱟᱧᱪᱟᱣ ᱞᱟᱹᱜᱤᱫ ᱠᱟᱱᱟᱞᱮ᱾ ᱡᱟᱦᱟᱸ ᱛᱤᱱᱟᱹᱜ ᱡᱟᱦᱟᱱᱟᱜ ᱞᱮ ᱧᱮᱞ ᱧᱟᱢ ᱫᱟᱞᱮ, ᱨᱚᱲ ᱫᱟᱞᱮ, ᱛᱚ ᱟᱭᱢᱟ ᱞᱮᱠᱟᱱ ᱦᱚᱲ ᱠᱚ ᱟᱥᱠᱮᱛ ᱠᱚ ᱟᱹᱭᱠᱟᱹᱣ ᱫᱟ, ᱞᱮᱠᱤᱱ ᱵᱩᱡᱷᱟᱹᱣ ᱫᱚᱠᱚ ᱵᱩᱡᱷᱟᱹᱣ ᱫᱟ᱾ ᱟᱞᱮ ᱦᱮᱸ, ᱛᱚ ᱩᱠᱩᱨ ᱵᱩᱡᱷᱟᱹᱣ ᱫᱟ, ᱟᱯᱮ ᱢᱟ ᱧᱮᱞᱮᱫ ᱯᱮ, ᱯᱷᱳᱱ ᱠᱩᱞᱤ ᱛᱮᱦᱚᱸ ᱠᱟᱡᱟᱠ ᱯᱮ ᱨᱮᱴᱮ ᱯᱮᱴᱮᱜ ᱠᱟᱱᱟ, ᱩᱱᱠᱩ ᱱᱩᱠᱩ ᱵᱟᱵᱚ ᱨᱮᱴᱮ ᱯᱮᱴᱮᱜ ᱠᱟᱱᱟ ᱯᱮ᱾ ᱦᱮᱸ, ᱟᱫᱚ ᱤᱧ ᱫᱚ ᱪᱮᱫ ᱤᱧ ᱞᱟᱹᱭᱟ, ᱤᱧ ᱫᱚᱧ ᱢᱮᱱᱟ ᱡᱮ ᱟᱨ ᱡᱩᱫᱤ ᱰᱷᱮᱨ ᱴᱟᱭᱤᱢ ᱛᱟᱦᱮᱱ ᱠᱷᱟᱱ ᱦᱚᱭᱛᱳ ᱟᱢ ᱥᱟᱛᱮᱧ ᱜᱟᱞᱢᱟᱨᱟᱣ ᱠᱮᱭᱟ, ᱟᱵᱟᱨ ᱛᱚ ᱡᱟᱦᱟᱸ ᱛᱤᱥ ᱞᱟᱝ ᱜᱟᱞᱢᱟᱨᱟᱜᱼᱟ ᱦᱟᱸᱜ, ᱟᱥᱚᱞ ᱟᱥᱚᱞᱟᱜ ᱫᱚ᱾ ᱴᱷᱤᱠ ᱟᱪᱷᱮ, ᱟᱹᱰᱤ ᱟᱹᱰᱤ ᱱᱟᱯᱟᱭ ᱠᱟᱛᱷᱟ, ᱟᱹᱰᱤ ᱥᱟᱨᱦᱟᱣ᱾ ᱦᱮᱸ, ᱱᱟᱥᱮ ᱧᱩᱛᱩᱢ ᱞᱟᱹᱭᱟᱹᱧ ᱠᱷᱟᱱ ᱴᱷᱤᱠ ᱠᱚᱜ ᱠᱮᱭᱟ᱾ ᱦᱮᱸ, ᱤᱭᱟᱹ ᱠᱟᱱᱟᱭ᱾ ᱦᱮᱸ, ᱟᱢᱟᱜ ᱡᱮᱴᱟ ᱯᱟᱹᱨᱤᱥ ᱛᱟᱢ ᱚᱱᱟᱜᱮ᱾ ᱴᱩᱰᱩ, ᱟᱪᱪᱷᱟ, ᱴᱩᱰᱩ ᱠᱟᱱ ᱜᱮᱭᱟᱢ ᱛᱚᱵᱮ? ᱦᱮᱸ᱾ ᱚ, ᱪᱚᱞᱚ, ᱵᱟᱹᱲᱤᱭᱟᱹ ᱜᱮᱭᱟ᱾ ᱛᱚᱵᱮ ᱴᱷᱤᱠ ᱜᱮᱭᱟ᱾ ᱦᱮᱸ, ᱤᱭᱟᱹ ᱦᱚᱸ ᱢᱮᱱᱟᱜ ᱛᱤᱧᱟᱹ, ᱱᱚᱣᱟ ᱤᱭᱩᱴᱩᱵᱽ ᱦᱚᱸ ᱢᱮᱱᱟᱜ ᱛᱤᱧᱟᱹ, ᱯᱷᱮᱥᱵᱩᱠ ᱦᱚᱸ, ᱡᱚᱛᱚ ᱢᱮᱱᱟᱜ ᱛᱤᱧᱟᱹ᱾ ᱟᱪᱪᱷᱟ, ᱟᱪᱪᱷᱟ, ᱴᱷᱤᱠ ᱜᱮᱭᱟ᱾ ᱟᱪᱪᱷᱟ, ᱢᱤᱫᱴᱮᱱ ᱠᱟᱛᱷᱟᱧ, ᱢᱩᱪᱟᱹᱫ ᱢᱩᱪᱟᱹᱫ ᱨᱮ ᱢᱤᱫᱴᱮᱱ ᱠᱟᱛᱷᱟᱧ ᱢᱮᱛᱟᱢᱟ᱾ ᱟᱹᱰᱤ ᱢᱚᱡᱽ ᱞᱟᱝ ᱜᱟᱞᱢᱟᱨᱟᱣ ᱠᱮᱫᱟ, ᱟᱹᱰᱤ ᱢᱚᱡᱽ ᱞᱟᱝ ᱨᱚᱯᱚᱲ ᱠᱮᱫᱟ᱾ ᱟᱫᱚ ᱱᱤᱭᱟᱹ ᱨᱮᱠᱚᱨᱰᱚᱜ ᱠᱟᱱ ᱛᱟᱦᱮᱸᱫ, ᱱᱤᱭᱟᱹᱧ ᱟᱯᱞᱳᱰᱟ ᱤᱭᱩᱴᱩᱵᱽ ᱨᱮ? ᱦᱮᱸ, ᱟᱲᱟᱜ ᱠᱟᱜ ᱛᱤᱧᱟᱹ ᱠᱚ ᱛᱚ᱾ ᱤᱧ ᱵᱟᱸᱠᱩᱲᱟ ᱨᱮᱱ ᱦᱚᱲᱮ ᱢᱤᱫᱴᱮᱡ ᱟᱲᱟᱜ ᱠᱟᱜ ᱛᱤᱧᱟᱹ, ᱟᱨ ᱛᱟᱨᱯᱚᱨ ᱚᱸᱰᱮ ᱡᱷᱟᱲᱠᱷᱚᱸᱰ ᱥᱮᱫ ᱨᱮ ᱢᱤᱫᱴᱮᱡ ᱦᱚᱲᱮ ᱟᱲᱟᱜ ᱠᱟᱜ ᱛᱤᱧᱟᱹ᱾ ᱦᱮᱸ, ᱟᱢᱟᱜ ᱫᱚ ᱵᱚᱞᱮ ᱟᱹᱰᱤ ᱢᱚᱡᱽ ᱤᱧ ᱟᱹᱭᱠᱟᱹᱣ ᱠᱮᱫ ᱛᱟᱢᱟ, ᱟᱢᱟᱜ ᱡᱮ ᱨᱚᱲ, ᱟᱢᱟᱜ ᱵᱤᱦᱮᱵᱤᱭᱟᱨ ᱟᱹᱰᱤ ᱢᱚᱡᱽ ᱤᱧ ᱟᱹᱭᱠᱟᱹᱣ ᱠᱮᱫ ᱛᱟᱢᱟ᱾ ᱵᱟᱝ, ᱤᱧ ᱫᱚ ᱪᱮᱫ ᱞᱮᱠᱟ ᱯᱮᱲᱟ ᱞᱮᱠᱟᱧ ᱞᱟᱹᱭ ᱫᱟᱲᱮᱭᱟᱢᱟ, ᱦᱮᱸ, ᱵᱚᱞᱮ ᱢᱟᱨᱮ ᱰᱟᱦᱟᱨ ᱨᱮᱭᱟᱜ ᱥᱮ ᱥᱟᱨᱱᱟ ᱫᱷᱚᱨᱢᱚ ᱨᱮᱱᱟᱜ, ᱚᱱᱟ ᱠᱚ ᱫᱷᱚᱨᱢᱚ ᱨᱮᱱᱟᱜ, ᱥᱮ ᱡᱩᱫᱤ ᱫᱤᱠᱩᱣᱟᱜ ᱫᱷᱚᱨᱢᱚᱢ ᱠᱩᱞᱤᱧ ᱠᱷᱟᱡ, ᱪᱮᱫ ᱠᱚ ᱨᱟᱢ ᱞᱚᱠᱠᱷᱚᱱ ᱠᱚ, ᱦᱮᱸ, ᱚᱱᱟ ᱠᱚᱦᱚᱸ ᱡᱚᱛᱚᱧ ᱞᱟᱹᱭ ᱫᱟᱲᱮᱭᱟᱢᱟ᱾ ᱪᱮᱫᱟᱜ ᱟᱢ ᱡᱚᱠᱷᱚᱱ ᱫᱚᱨᱠᱟᱨᱟᱢ ᱠᱷᱟᱡ ᱛᱚᱠᱷᱚᱱᱮᱢ ᱠᱩᱞᱤ ᱫᱟᱲᱮᱭᱟᱹᱧᱟ᱾ ᱟᱢ ᱡᱩᱫᱤ ᱵᱟᱢ ᱫᱚᱨᱠᱟᱨᱟᱢ ᱠᱷᱟᱡ ᱤᱧᱮᱢ ᱠᱩᱞᱤ ᱞᱤᱧ ᱠᱷᱟᱡ ᱵᱟᱝ, ᱪᱮᱫᱟᱜ ᱟᱢ ᱚᱱᱟ ᱠᱚ ᱵᱚᱞᱮ ᱵᱟᱝ ᱵᱚᱞᱚ ᱟᱢᱟ᱾ ᱟᱹᱰᱤ ᱱᱟᱯᱟᱭᱤᱧ ᱟᱹᱭᱠᱟᱹᱣ ᱠᱮᱫᱟ, ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱵᱚᱞᱮ ᱦᱮᱸ, ᱱᱩᱭ ᱠᱟᱱᱟᱭ ᱡᱟᱦᱟᱸ ᱛᱤᱱᱟᱹᱜ ᱯᱚᱨᱤᱵᱚᱨᱛᱚᱱ ᱠᱟᱱ, ᱞᱮᱠᱤᱱ ᱟᱭᱟᱜ ᱡᱚ ᱟᱹᱨᱤᱪᱟᱹᱞᱤ ᱠᱟᱱ, ᱟᱭᱟᱜ ᱡᱚ ᱵᱮᱣᱦᱟᱨ ᱤᱭᱟᱹ ᱠᱟᱱ, ᱢᱟᱹᱡᱷᱤ ᱟᱹᱨᱤ ᱫᱚ ᱵᱟᱭ ᱵᱟᱹᱜᱤᱭ ᱠᱟᱫᱟ᱾ ᱠᱟᱹᱦᱤ ᱱᱟ ᱠᱟᱹᱦᱤ ᱯᱷᱳᱞᱳᱭᱮᱫ ᱠᱟᱱ ᱜᱮᱭᱟ᱾ ᱟᱨ ᱠᱚᱠᱚ ᱵᱟᱹᱜᱤᱭᱮᱫᱟ, ᱱᱟᱥᱮᱭᱟᱜ ᱫᱩᱠ ᱟᱹᱭᱠᱟᱹᱜ ᱠᱟᱱᱟ, ᱞᱮᱠᱤᱱ ᱟᱵᱚ ᱥᱟᱨᱦᱟᱣᱮᱫ ᱢᱮᱭᱟ᱾ ᱟᱸᱡᱚᱢ ᱢᱮ ᱱᱚᱜᱼᱚᱭ, ᱤᱧ ᱫᱚ ᱟᱨᱦᱚᱸ ᱪᱤᱞᱤ, ᱟᱢ ᱪᱤᱞᱤ ᱴᱩᱰᱩ ᱠᱟᱱᱟᱢ ᱢᱟᱥᱮ ᱞᱟᱹᱭ ᱢᱮ? ᱦᱮᱸ? ᱦᱮᱸ, ᱟᱢ ᱪᱤᱞᱤ ᱴᱩᱰᱩ ᱠᱟᱱᱟᱢ ᱢᱟ ᱞᱟᱹᱭ ᱢᱮ? ᱤᱧ ᱥᱟᱫᱟ ᱴᱩᱰᱩ ᱠᱟᱹᱱᱟᱹᱧ᱾ ᱥᱟᱫᱟ ᱴᱩᱰᱩ? ᱤᱧ ᱫᱚ ᱠᱷᱟᱥ ᱴᱩᱰᱩ᱾ ᱟᱢ ᱠᱷᱟᱥ ᱴᱩᱰᱩ, ᱤᱧ ᱥᱟᱫᱟ ᱴᱩᱰᱩ᱾ ᱟᱪᱪᱷᱟ, ᱴᱷᱤᱠ ᱜᱮᱭᱟ, ᱟᱵᱟᱨ ᱡᱟᱦᱟᱸ ᱛᱤᱥ ᱞᱟᱝ ᱨᱚᱯᱚᱲᱟ ᱦᱟᱸᱜ ᱱᱚᱝᱠᱟ ᱜᱮ, ᱦᱮᱸ? ᱟᱪᱪᱷᱟ, ᱴᱷᱤᱠ ᱠᱟᱱ ᱜᱮᱭᱟ᱾ ᱦᱮᱸ, ᱟᱲᱟᱜ ᱫᱟᱲᱮᱭᱟᱜᱼᱟ ᱛᱚ ᱤᱭᱩᱴᱩᱵᱽ ᱨᱮ ᱱᱤᱭᱟᱹ ᱠᱟᱛᱷᱟ? ᱦᱮᱸ, ᱦᱮᱸ, ᱟᱲᱟᱜ ᱫᱟᱲᱮᱭᱟᱜᱼᱟ᱾ ᱟᱪᱪᱷᱟ, ᱴᱷᱤᱠ᱾